ᱥᱟᱱᱟᱢ ᱠᱚ ᱡᱚᱦᱟᱨ᱾ ᱥᱟᱹᱨᱤ ᱤᱠᱤᱞ ᱟᱯᱳᱞᱚᱡᱮᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱯᱷᱮᱥᱵᱩᱠ ᱨᱮ ᱨᱤᱞᱥ ᱥᱠᱨᱚᱞ ᱥᱠᱨᱚᱞ ᱛᱮ ᱱᱩᱭ ᱢᱟᱱᱣᱟ ᱯᱟᱥᱮᱡ ᱯᱮ ᱧᱮᱞ ᱟᱠᱟᱫᱮ ᱜᱮᱭᱟ᱾ ᱱᱩᱭᱟᱜ ᱧᱩᱛᱩᱢ ᱫᱚ ᱦᱩᱭᱩᱜ ᱠᱟᱱᱟ ᱫᱤᱞᱤᱯ ᱥᱚᱨᱮᱱ᱾ ᱱᱩᱭ ᱫᱚ ᱢᱤᱫᱴᱮᱱ ᱠᱨᱤᱥᱪᱟᱱ ᱵᱤᱨᱳᱫᱷᱤ ᱦᱚᱲ ᱠᱟᱱᱟᱭ ᱟᱨ ᱠᱨᱤᱥᱪᱟᱱ ᱠᱷᱤᱞᱟᱯ ᱨᱮᱜᱮ ᱵᱷᱤᱰᱤᱭᱳᱭᱮ ᱵᱟᱱᱟᱣᱮᱫ ᱠᱟᱱᱟ᱾ ᱟᱨ ᱱᱩᱭᱟᱜ ᱵᱷᱤᱰᱤᱭᱳ ᱧᱮᱞ ᱠᱟᱛᱮ ᱟᱭᱢᱟ ᱰᱷᱮᱨ ᱠᱨᱤᱥᱪᱟᱱ ᱵᱚᱭᱦᱟ ᱟᱨ ᱢᱤᱥᱨᱟ ᱠᱚ ᱢᱚᱱᱮᱨᱮ ᱟᱹᱰᱤ ᱫᱩᱠ ᱠᱚ ᱟᱹᱭᱠᱟᱹᱣᱮᱫ ᱠᱟᱱᱟ, ᱮᱫᱽᱨᱮᱜ ᱠᱟᱱᱟ ᱠᱚ ᱟᱨ ᱵᱟᱹᱲᱤᱡ ᱵᱟᱹᱲᱤᱡ ᱠᱚ ᱮᱜᱮᱨᱫᱮ ᱠᱟᱱᱟ᱾ ᱢᱮᱱᱠᱷᱟᱱ ᱩᱱᱠᱩ ᱠᱨᱤᱥᱪᱟᱱ ᱤᱧ ᱢᱮᱢᱮᱱ ᱥᱟᱱᱟᱧ ᱠᱟᱱᱟ, ᱱᱚᱝᱠᱟ ᱫᱚ ᱠᱨᱤᱥᱪᱟᱱᱟᱜ ᱜᱩᱱ ᱫᱚ ᱵᱟᱝ ᱠᱟᱱᱟ ᱡᱮ ᱡᱟᱦᱟᱸᱭ ᱵᱟᱹᱲᱤᱡ ᱵᱟᱹᱲᱤᱡ ᱮᱢ ᱮᱜᱮᱨᱮ᱾ ᱯᱟᱦᱞᱟ ᱯᱟᱛᱨᱟᱥ 2 ᱚᱫᱷᱭᱟᱭ 23 ᱯᱚᱫ ᱨᱮ ᱚᱞ ᱟᱠᱟᱱᱟ ᱡᱤᱥᱩ ᱢᱟᱹᱥᱤ ᱵᱟᱨᱮᱛᱮ, ᱩᱱᱤ ᱫᱚ ᱡᱟᱦᱟᱸᱭ ᱮᱜᱮᱨ ᱵᱟᱫᱞᱮ ᱛᱮ ᱵᱟᱝ ᱫᱚ ᱡᱟᱦᱟᱸᱭ ᱮᱜᱮᱨ ᱞᱮᱫ ᱠᱚ ᱟᱨ ᱵᱟᱝ ᱫᱚ ᱩᱱᱤ ᱫᱷᱟᱢᱠᱤᱭᱮ ᱮᱢᱟᱜ ᱠᱚ ᱛᱟᱦᱮᱸᱫ᱾ ᱢᱮᱱᱠᱷᱟᱱ ᱱᱤᱛ ᱨᱮᱱ ᱠᱨᱤᱥᱪᱟᱱ ᱪᱮᱫ ᱠᱚ ᱪᱤᱠᱟᱹᱭᱮᱫ ᱠᱟᱱᱟ? ᱱᱟᱥᱮ ᱱᱟᱥᱮ ᱠᱟᱛᱷᱟ ᱛᱮ ᱟᱹᱰᱤ ᱟᱸᱴ ᱠᱚ ᱨᱟᱸᱜᱟᱣᱜ ᱠᱟᱱᱟ ᱟᱨ ᱡᱟᱦᱟᱸᱭ ᱜᱮ ᱵᱟᱹᱲᱤᱡ ᱵᱟᱹᱲᱤᱡ ᱠᱚ ᱮᱜᱮᱨᱮᱫ ᱠᱚ ᱠᱟᱱᱟ᱾ ᱟᱯᱮᱧ ᱢᱮᱢᱮᱱ ᱥᱟᱱᱟᱭᱮᱫᱤᱧ ᱠᱟᱱᱟ, ᱟᱯᱮᱭᱟᱜ ᱡᱤᱵᱚᱱ ᱥᱩᱫᱷᱨᱟᱹᱣ ᱛᱟᱯᱮ᱾ ᱟᱯᱮ ᱧᱮᱞᱚᱜᱚᱜ ᱯᱮ ᱪᱮ ᱟᱯᱮᱭᱟᱜ ᱵᱤᱥᱣᱟᱥ ᱛᱤᱱᱟᱹᱜ ᱜᱮ ᱢᱮᱱᱟᱜᱼᱟ᱾ ᱯᱨᱚᱵᱷᱩ ᱤᱥᱥᱚᱨ ᱫᱚ ᱱᱚᱜᱼᱚ ᱱᱚᱝᱠᱟᱱ ᱚᱵᱤᱥᱣᱟᱥᱤ ᱦᱚᱲ ᱜᱮ ᱵᱤᱥᱣᱟᱥᱤ ᱠᱚ ᱴᱷᱮᱡ ᱮ ᱠᱩᱞᱮᱫ ᱠᱚ ᱠᱟᱱᱟ, ᱟᱯᱮᱭᱟᱜ ᱵᱤᱥᱣᱟᱥ ᱧᱮᱞ ᱞᱟᱹᱜᱤᱫ, ᱟᱯᱮᱭᱟᱜ ᱵᱤᱥᱣᱟᱥ ᱯᱟᱨᱠᱷᱟᱣ ᱞᱟᱹᱜᱤᱫ᱾ ᱢᱮᱱᱠᱷᱟᱱ ᱟᱯᱮ ᱪᱮᱫ ᱯᱮ ᱪᱤᱠᱟᱹᱭᱮᱫ ᱠᱟᱱᱟ? ᱟᱯᱮ ᱵᱤᱥᱣᱟᱥ ᱨᱮ ᱵᱟᱯᱮ ᱛᱟᱦᱮᱱ ᱠᱟᱱᱟ, ᱟᱯᱮᱭᱟᱜ ᱵᱤᱥᱣᱟᱥ ᱮᱠᱫᱚᱢ ᱰᱟᱜᱽᱢᱟᱜᱟᱜ ᱠᱟᱱᱟ ᱟᱨ ᱵᱟᱹᱲᱤᱡ ᱵᱟᱹᱲᱤᱡ ᱮᱜᱮᱨ ᱯᱮ ᱮᱦᱚᱵ ᱮᱫ ᱠᱟᱱᱟ᱾ ᱱᱤᱭᱟᱹ ᱫᱚ ᱮᱠᱫᱚᱢ ᱜᱮ ᱠᱨᱤᱥᱪᱟᱱᱟᱜ ᱜᱩᱱ ᱵᱟᱝ ᱠᱟᱱᱟ᱾ ᱟᱨ ᱱᱩᱭ ᱢᱟᱨᱟᱝᱵᱟ ᱤᱧ ᱥᱟᱨᱦᱟᱣ ᱥᱟᱱᱟᱭᱮᱫᱤᱧ ᱠᱟᱱᱟ, ᱪᱟᱦᱮ ᱵᱟᱹᱲᱤᱡ ᱢᱚᱱ ᱛᱮᱜᱮ, ᱮᱱ ᱨᱮᱦᱚᱸ ᱱᱩᱭ ᱠᱨᱤᱥᱪᱟᱱᱤᱴᱤᱭᱮ ᱯᱷᱟᱭᱞᱟᱣᱮᱫ ᱠᱟᱱᱟ᱾ ᱛᱤᱱᱟᱹᱜ ᱠᱨᱤᱥᱪᱟᱱ ᱵᱚᱭᱦᱟ ᱠᱚ ᱢᱮᱱᱟᱜ ᱯᱮ, ᱱᱩᱭ ᱥᱟᱨᱦᱟᱣᱤᱡ ᱞᱮᱠ ᱠᱟᱱᱟ᱾ ᱪᱮᱫᱟᱜ ᱥᱮ ᱱᱩᱭ ᱫᱚ ᱠᱨᱤᱥᱪᱟᱱᱤᱴᱤ ᱜᱮ ᱯᱷᱟᱭᱞᱟᱣᱮᱫ ᱠᱟᱱᱟ, ᱪᱟᱦᱮ ᱵᱟᱹᱲᱤᱡ ᱢᱚᱱ ᱛᱮᱜᱮ᱾ ᱯᱷᱤᱞᱤᱯᱤ ᱠᱚ ᱞᱟᱹᱜᱤᱫ ᱯᱟᱹᱛᱨᱤ, ᱚᱱᱟ ᱨᱮᱭᱟᱜ 1 ᱚᱫᱷᱭᱟᱭ 15 ᱟᱨ 17 ᱯᱚᱫ ᱨᱮ ᱚᱞ ᱠᱟᱱᱟ ᱡᱮ ᱪᱟᱦᱮ ᱢᱚᱡᱽ ᱢᱚᱱᱮᱛᱮ ᱥᱮ ᱵᱟᱹᱲᱤᱡ ᱢᱚᱱᱮᱛᱮ ᱡᱟᱦᱟᱸᱭ ᱜᱮ ᱮᱫᱽᱨᱮ ᱛᱮ ᱥᱮ ᱡᱟᱦᱟᱸ ᱞᱮᱠᱟ ᱛᱮᱜᱮ ᱠᱨᱤᱥᱪᱟᱱᱤᱴᱤ ᱨᱮᱱᱟᱜ ᱯᱷᱟᱭᱞᱟᱣᱮᱫ ᱠᱟᱱᱟ, ᱱᱤᱭᱟᱹ ᱜᱮ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱵᱟᱭᱵᱮᱞ ᱠᱮ ᱚᱱᱩᱥᱟᱨ ᱟᱵᱚᱣᱟᱜ ᱠᱟᱹᱢᱤ ᱫᱚ ᱠᱟᱱᱟ ᱰᱤᱯᱷᱮᱱᱰ ᱨᱮᱭᱟᱜ᱾ ᱟᱫᱚ ᱟᱵᱚᱣᱟᱜ ᱵᱤᱥᱣᱟᱥ ᱵᱚᱱ ᱰᱤᱯᱷᱮᱱᱰᱟ ᱟᱨ ᱱᱩᱭ ᱡᱚ ᱱᱤᱛᱤ ᱵᱚᱪᱚᱱ 26:5 ᱠᱮ ᱚᱱᱩᱥᱟᱨ ᱱᱩᱭ ᱡᱚ ᱢᱩᱨᱠᱷᱟᱹ ᱠᱟᱱᱟᱭ, ᱵᱟᱠᱷᱟᱡ ᱟᱭᱟᱜ ᱱᱚᱡᱚᱨ ᱨᱮ ᱟᱹᱰᱤ ᱵᱩᱫᱽᱫᱷᱤᱢᱟᱱᱮ ᱞᱟᱹᱭᱟᱹᱜᱚᱜᱼᱟ᱾ ᱟᱫᱚ ᱱᱩᱭᱟᱜ ᱵᱷᱤᱰᱤᱭᱳ ᱠᱞᱤᱯᱥ ᱵᱚᱱ ᱧᱮᱞᱟ ᱟᱨ ᱨᱤᱯᱞᱟᱭ ᱵᱚᱱ ᱮᱢᱟᱭᱟ᱾ ᱛᱚ ᱜᱟᱛᱮ ᱠᱚ, ᱦᱤᱱᱫᱩ ᱥᱟᱶᱛᱮ ᱟᱵᱚ ᱡᱩᱜᱽ ᱡᱩᱜᱽ ᱵᱚᱥᱚᱵᱟᱥ ᱟᱹᱜᱩᱭ ᱫᱟᱵᱚᱱ, ᱢᱮᱱᱠᱷᱟᱱ ᱥᱟᱹᱨᱤ ᱫᱷᱚᱨᱚᱢ ᱨᱮ ᱦᱤᱱᱫᱩ ᱠᱚ ᱠᱳᱱᱳ ᱯᱨᱚᱵᱷᱟᱵᱽ ᱵᱟᱝ ᱠᱚ ᱜᱤᱰᱤ ᱟᱠᱟᱫ ᱛᱟᱵᱚᱱᱟ, ᱛᱤᱥ ᱨᱮᱦᱚᱸ ᱵᱟᱝ ᱠᱚ᱾ ᱢᱮᱱᱠᱷᱟᱱ ᱛᱮᱦᱮᱧ ᱵᱟᱨᱥᱤᱧ ᱠᱷᱨᱤᱥᱪᱟᱱ ᱠᱚ ᱦᱮᱡ ᱠᱟᱛᱮ ᱟᱵᱚᱣᱟᱜ ᱚᱲᱟᱜ ᱨᱮᱠᱚ ᱯᱨᱟᱨᱛᱷᱚᱱᱟ ᱠᱮᱫᱟ, ᱟᱵᱚ ᱪᱟᱨᱪ ᱨᱮᱠᱚ ᱦᱚᱦᱚᱣᱟᱫ ᱵᱚᱱᱟ, ᱟᱫᱚ ᱠᱚ ᱢᱮᱛᱟ ᱵᱚᱱ ᱠᱟᱱᱟ, ᱟᱯᱮ ᱥᱟᱹᱨᱤ ᱫᱷᱚᱨᱚᱢ ᱨᱮᱱᱟᱜ ᱱᱚᱣᱟ ᱠᱚ ᱵᱟᱝ ᱯᱮ ᱯᱟᱞᱚᱱ ᱫᱟᱲᱮᱭᱟᱜᱼᱟ, ᱚᱲᱟᱜ ᱨᱮ ᱯᱷᱳᱴᱳ ᱵᱟᱝ ᱯᱮ ᱫᱚᱦᱚ ᱫᱟᱲᱮᱭᱟᱜᱼᱟ, ᱢᱟᱹᱡᱷᱤ ᱛᱷᱟᱱ ᱨᱮ, ᱡᱟᱦᱮᱨ ᱛᱷᱟᱱ ᱨᱮ ᱵᱟᱝ ᱯᱮ ᱯᱩᱡᱟᱹ ᱫᱟᱲᱮᱭᱟᱜᱼᱟ, ᱱᱚᱝᱠᱟ ᱠᱚ ᱢᱮᱛᱟ ᱵᱚᱱ ᱠᱟᱱᱟ᱾ ᱛᱟᱦᱞᱮ ᱜᱟᱛᱮ ᱠᱚ, ᱟᱯᱮ ᱜᱮ ᱞᱟᱹᱭ ᱛᱟᱵᱚᱱ ᱯᱮ, ᱦᱤᱱᱫᱩ ᱠᱚ ᱟᱵᱚᱣᱟᱜ ᱵᱮᱥᱤ ᱠᱚ ᱠᱷᱚᱛᱤ ᱠᱮᱫ ᱛᱟᱵᱚᱱᱟ ᱥᱮ ᱠᱷᱨᱤᱥᱪᱟᱱ ᱠᱚ ᱟᱵᱚᱱᱟᱜ ᱵᱮᱥᱤ ᱠᱚ ᱠᱷᱚᱛᱤ ᱠᱮᱫ ᱛᱟᱵᱚᱱᱟ? ᱟᱨ ᱡᱟᱦᱟᱸᱭ ᱦᱤᱱᱫᱩ ᱵᱤᱨᱳᱫᱷᱤ ᱥᱟᱱᱛᱟᱲ ᱠᱟᱱᱟ ᱠᱚ, ᱩᱱᱠᱩ ᱠᱚ ᱞᱟᱹᱭᱫᱟ ᱦᱤᱱᱫᱩ ᱫᱷᱚᱨᱢᱚ ᱵᱟᱝ ᱵᱷᱟᱜᱮᱭᱟ, ᱦᱟᱱᱟ ᱩᱢᱩᱠ ᱛᱩᱢᱩᱠ ᱯᱩᱡᱟᱹ ᱟᱨᱪᱚᱱᱟ ᱡᱷᱚᱛᱚ ᱠᱚ ᱠᱚᱨᱟᱣ ᱫᱟ ᱟᱨ ᱟᱵᱚ ᱠᱚ ᱦᱤᱱᱫᱩ ᱠᱚᱨᱚᱱᱮᱫ ᱵᱚᱱᱟ᱾ ᱛᱚ ᱡᱟᱦᱟᱸᱭ ᱠᱚ ᱟᱵᱚ ᱦᱤᱱᱫᱩ ᱵᱤᱨᱳᱫᱷᱤ ᱢᱚᱱᱳᱵᱷᱟᱵ ᱛᱮᱭᱟᱨ ᱠᱟᱱ ᱛᱟᱵᱚᱱᱟ, ᱩᱱᱠᱩ ᱞᱟᱹᱜᱤᱫ ᱤᱧ ᱞᱟᱹᱭᱫᱟ, ᱟᱫᱚ ᱡᱚᱢ ᱡᱚᱢ ᱛᱮᱵᱚᱱ ᱤᱛᱤᱞ ᱮᱱᱟ᱾ ᱟᱫᱚ ᱤᱛᱤᱞ ᱠᱟᱛᱮ ᱵᱚᱱ ᱞᱟᱹᱭᱫᱟ ᱡᱮ ᱦᱤᱱᱫᱩ ᱵᱟᱠᱚ ᱵᱷᱟᱜᱮᱭᱟ, ᱦᱤᱱᱫᱩ ᱵᱤᱨᱳᱫᱷᱤ ᱢᱚᱱᱳᱵᱷᱟᱵ ᱛᱮᱭᱟᱨᱮᱱ ᱛᱟᱵᱚᱱᱟ᱾ ᱡᱚᱛᱚ ᱦᱤᱱᱫᱩᱣᱟᱜ ᱠᱚ ᱡᱚᱢ ᱧᱩ ᱠᱮᱫᱟ, ᱥᱮᱬᱟ ᱠᱮᱫᱟ ᱠᱚ, ᱦᱤᱱᱫᱩ ᱴᱷᱮᱱ ᱥᱚᱝᱥᱠᱨᱤᱛᱤ ᱠᱚ ᱥᱮᱬᱟ ᱠᱮᱫᱟ, ᱰᱮᱵᱷᱮᱞᱚᱯ ᱠᱮᱫᱟ ᱠᱚ᱾ ᱮᱠᱷᱚᱱᱳ ᱵᱚᱱ ᱞᱟᱹᱭ ᱜᱮᱭᱟ ᱡᱮ ᱫᱤᱠᱩ ᱞᱮᱠᱟ, ᱱᱩᱭ ᱫᱚ ᱫᱤᱠᱩ ᱞᱮᱠᱟ, ᱫᱤᱠᱩ ᱵᱚᱱ ᱠᱩᱥᱤᱭᱟᱠᱚ ᱜᱮᱭᱟ᱾ ᱪᱮᱫᱟᱜ? ᱰᱮᱵᱷᱮᱞᱚᱯ ᱩᱱᱠᱩ ᱴᱷᱮᱱ ᱵᱚᱱ ᱥᱮᱬᱟ ᱟᱠᱟᱫᱟ᱾ ᱟᱵᱚ ᱥᱟᱱᱛᱟᱲ ᱥᱚᱢᱟᱡᱽ ᱨᱮ ᱧᱮᱞᱚᱜᱚᱜ ᱠᱟᱱᱟ, ᱵᱮᱥ ᱠᱤᱪᱷᱩ ᱥᱟᱱᱛᱟᱲ ᱦᱤᱱᱫᱩ ᱵᱤᱨᱳᱫᱷᱤ ᱢᱚᱱᱳᱵᱷᱟᱵ ᱛᱮᱭᱟᱨ ᱠᱟᱱ ᱛᱟᱵᱚᱱᱟ᱾ ᱡᱟᱦᱟᱸᱭ ᱠᱚ ᱦᱤᱱᱫᱩ ᱵᱤᱨᱳᱫᱷᱤ ᱢᱚᱱᱳᱵᱷᱟᱵ ᱛᱮᱭᱟᱨ ᱠᱟᱱ ᱛᱟᱵᱚᱱᱟ, ᱩᱱᱠᱩ ᱴᱷᱮᱱ ᱤᱧᱟᱹᱜ ᱠᱩᱠᱞᱤ ᱛᱟᱦᱮᱸᱭᱮᱱᱟ, ᱫᱤᱠᱩ ᱥᱟᱶ ᱟᱵᱚ ᱵᱮᱥᱤ ᱵᱚᱱ ᱢᱮᱥᱟᱜ ᱜᱮᱭᱟ, ᱫᱤᱠᱩ ᱫᱚ ᱵᱮᱥᱤᱨ ᱵᱷᱟᱜᱽ ᱜᱮ ᱦᱤᱱᱫᱩ ᱠᱟᱱᱟ ᱠᱚ᱾ ᱛᱟᱦᱞᱮ ᱦᱤᱱᱫᱩ ᱵᱤᱨᱳᱫᱷᱤ ᱢᱚᱱᱳᱵᱷᱟᱵ ᱡᱚᱠᱷᱚᱱ ᱛᱮᱭᱟᱨ ᱠᱟᱱ ᱛᱟᱵᱚᱱᱟ, ᱱᱤᱥᱪᱚᱭ ᱱᱚᱣᱟ ᱨᱮᱱᱟᱜ ᱠᱟᱨᱚᱱ ᱢᱮᱱᱟᱜᱼᱟ᱾ ᱦᱤᱱᱫᱩ ᱟᱵᱚᱣᱟᱜ ᱠᱚ ᱠᱷᱚᱛᱤ ᱠᱟᱫᱟ ᱱᱤᱥᱪᱚᱭ᱾ ᱱᱩᱭᱟᱜ ᱵᱷᱤᱰᱤᱭᱳ ᱠᱞᱤᱯᱥ ᱧᱮᱞ ᱠᱟᱛᱮ ᱤᱧ ᱫᱚ ᱢᱤᱫᱴᱮᱡ ᱠᱟᱛᱷᱟᱧ ᱵᱩᱡᱷᱟᱹᱣ ᱠᱮᱫᱟ᱾ ᱟᱯᱮ ᱫᱚ ᱯᱟᱥᱮᱡ ᱯᱮ ᱵᱩᱡᱷᱟᱹᱣ ᱞᱮᱫᱟ ᱥᱮ ᱵᱟᱝ, ᱢᱮᱱᱠᱷᱟᱱ ᱤᱧ ᱚᱠᱟᱴᱟᱜ ᱤᱧ ᱧᱮᱞ ᱫᱟᱲᱮᱭᱟᱫᱟ, ᱚᱱᱟ ᱫᱚ ᱠᱟᱱᱟ ᱱᱩᱭ ᱫᱚ ᱢᱤᱫᱴᱮᱱ ᱦᱤᱱᱫᱩ ᱫᱷᱚᱨᱚᱢ ᱨᱮᱱ ᱫᱟᱞᱟᱞ ᱠᱟᱱᱟᱭ᱾ ᱪᱤᱠᱟᱹᱛᱤᱧ ᱢᱮᱱ ᱦᱚᱪᱚᱭᱮᱫᱟ? ᱪᱮᱫᱟᱜ ᱥᱮ ᱱᱩᱭ ᱫᱚ ᱥᱟᱱᱛᱷᱟᱞ ᱥᱚᱢᱟᱡᱽ ᱱᱤᱪᱮ ᱫᱤᱠᱷᱟᱣ ᱠᱟᱛᱮ ᱦᱤᱱᱫᱩ ᱫᱷᱚᱨᱚᱢ ᱨᱮᱱᱟᱜ ᱮ ᱯᱨᱚᱢᱳᱴ ᱮᱫ ᱠᱟᱱᱟ, ᱥᱟᱯᱳᱨᱴ ᱫᱟᱭ, ᱛᱟᱹᱨᱤᱯ ᱫᱟᱭ᱾ ᱚᱱᱟ ᱟᱫᱷᱟᱨ ᱛᱮ ᱵᱩᱡᱷᱟᱹᱜ ᱠᱟᱱᱟ ᱱᱩᱭ ᱫᱚ ᱦᱤᱱᱫᱩ ᱫᱷᱚᱨᱚᱢ ᱨᱮᱱ ᱫᱟᱞᱟᱞ ᱠᱟᱱᱟᱭ᱾ ᱧᱮᱞ ᱟᱵᱚᱱ ᱟᱨ ᱵᱚᱱ ᱥᱟᱵᱤᱛᱟ ᱡᱮ ᱱᱩᱭ ᱫᱚ ᱥᱟᱹᱨᱤᱜᱮ ᱦᱤᱱᱫᱩ ᱫᱷᱚᱨᱚᱢ ᱨᱮᱱ ᱫᱟᱞᱟᱞ ᱪᱮᱫ ᱞᱮᱠᱟᱛᱮ ᱠᱟᱱᱟᱭ᱾ ᱢᱮᱱᱠᱷᱟᱱ ᱥᱟᱹᱨᱤ ᱫᱷᱚᱨᱚᱢ ᱨᱮ ᱦᱤᱱᱫᱩ ᱠᱚ ᱠᱳᱱᱳ ᱯᱨᱚᱵᱷᱟᱵᱽ ᱵᱟᱝ ᱠᱚ ᱜᱤᱰᱤ ᱟᱠᱟᱫ ᱛᱟᱵᱚᱱᱟ᱾ ᱦᱤᱱᱫᱩ ᱠᱚ ᱟᱵᱚᱣᱟᱜ ᱵᱮᱥᱤ ᱠᱚ ᱠᱷᱚᱛᱤ ᱠᱮᱫ ᱛᱟᱵᱚᱱᱟ ᱥᱮ ᱠᱷᱨᱤᱥᱪᱟᱱ ᱠᱚ ᱟᱵᱚᱱᱟᱜ ᱵᱮᱥᱤ ᱠᱚ ᱠᱷᱚᱛᱤ ᱠᱮᱫ ᱛᱟᱵᱚᱱᱟ? ᱦᱤᱱᱫᱩ ᱟᱵᱚᱣᱟᱜ ᱠᱚ ᱠᱷᱚᱛᱤ ᱠᱟᱫᱟ ᱱᱤᱥᱪᱚᱭ᱾ ᱱᱩᱭ ᱵᱚᱠᱟ ᱦᱚᱲ ᱫᱚᱭ ᱢᱮᱱᱮᱫ ᱠᱟᱱᱟ ᱡᱮ ᱥᱟᱹᱨᱤ ᱫᱷᱚᱨᱚᱢ ᱩᱯᱚᱨ ᱛᱮ ᱦᱤᱱᱫᱩ ᱫᱷᱚᱨᱚᱢᱟᱜ ᱡᱟᱦᱟᱱ ᱯᱨᱚᱵᱷᱟᱣ ᱫᱚ ᱵᱟᱝ ᱯᱟᱲᱟᱣ ᱠᱟᱱᱟ, ᱟᱨ ᱦᱤᱱᱫᱩ ᱫᱷᱚᱨᱚᱢ ᱫᱚ ᱥᱟᱱᱛᱟᱞ ᱥᱚᱢᱟᱡᱽ ᱩᱯᱚᱨ ᱛᱮ ᱡᱟᱦᱟᱱ ᱪᱷᱟᱹᱛᱤ ᱥᱮ ᱱᱩᱠᱥᱟᱱ ᱫᱚ ᱵᱟᱠᱚ ᱯᱚᱦᱚᱸᱪᱟᱣ ᱠᱟᱫᱟ᱾ ᱢᱮᱱᱠᱷᱟᱱ ᱪᱷᱟᱹᱛᱤ ᱥᱮ ᱱᱩᱠᱥᱟᱱ ᱯᱚᱦᱚᱸᱪᱟᱣ ᱵᱟᱞᱟ ᱫᱚ ᱠᱷᱨᱤᱥᱪᱟᱱ ᱠᱟᱱᱟ ᱠᱚ, ᱱᱩᱭᱟᱜ ᱢᱮᱱ ᱡᱚᱝ ᱠᱟᱱᱟ᱾ ᱟᱫᱚ ᱢᱮᱫ ᱨᱮ ᱜᱩᱨᱤᱡ ᱞᱟᱴᱠᱟᱣ ᱠᱟᱫᱮ ᱠᱷᱟᱡ ᱱᱩᱭ ᱫᱚ ᱪᱤᱠᱟᱛᱮ ᱚᱱᱟ ᱠᱚ ᱵᱟᱹᱲᱤᱡᱟᱜ ᱡᱤᱱᱤᱥ ᱫᱚᱭ ᱧᱮᱞ ᱧᱟᱢᱟ? ᱪᱮᱫᱟᱜ ᱡᱮ ᱢᱮᱫ ᱨᱮᱜᱮ ᱜᱩᱨᱤᱡ ᱢᱟ ᱢᱮᱱᱟᱜ ᱛᱟᱭ᱾ ᱟᱫᱚ ᱫᱮᱞᱟ ᱱᱩᱭᱟᱜ ᱢᱮᱫ ᱵᱚᱱ ᱢᱟᱨᱥᱟᱞ ᱛᱟᱭᱟ ᱟᱨ ᱦᱚᱨ ᱵᱚᱱ ᱩᱫᱩᱜ ᱟᱭᱟ᱾ ᱧᱮᱞ ᱨᱮᱢᱟ ᱯᱟᱲᱦᱟᱣ ᱞᱮᱠᱟᱭ ᱧᱮᱞᱚᱜᱚᱜ ᱠᱟᱱᱟ, ᱚᱱᱟ ᱤᱭᱟᱹᱛᱮ ᱱᱩᱭ ᱞᱟᱭᱤᱯᱷ ᱴᱟᱭᱤᱢ ᱪᱮᱞᱮᱧᱡᱽ ᱤᱧ ᱮᱢᱟᱭ ᱠᱟᱱᱟ᱾ ᱟᱜᱟᱨ ᱱᱤᱭᱟᱹᱭ ᱥᱟᱵᱤᱛ ᱡᱮ ᱵᱷᱟᱨᱚᱛ ᱫᱤᱥᱚᱢ ᱨᱮ ᱡᱚ ᱡᱟᱹᱛᱤᱜᱚᱛ ᱵᱷᱮᱫᱽᱵᱷᱟᱣ ᱢᱮᱱᱟᱜᱼᱟ, ᱚᱱᱟ ᱦᱤᱱᱫᱩ ᱫᱷᱚᱨᱢᱟᱜ ᱫᱮᱱ ᱫᱚ ᱵᱟᱝ ᱠᱟᱱᱟ, ᱥᱮ ᱡᱚ ᱜᱩᱨᱩᱠᱩᱞ ᱨᱮ ᱡᱚ ᱱᱩᱠᱩ ᱦᱤᱱᱫᱩ ᱫᱷᱚᱨᱚᱢ ᱨᱮᱱ ᱦᱚᱲ ᱠᱚ ᱯᱟᱲᱦᱟᱜ ᱠᱟᱱ ᱛᱟᱦᱮᱸᱫ, ᱚᱸᱰᱮ ᱱᱤᱪᱞᱤ ᱡᱟᱹᱛᱤ ᱨᱮᱱ ᱦᱚᱲ ᱥᱮ ᱟᱹᱫᱤᱵᱟᱹᱥᱤ ᱩᱱᱠᱩᱣᱟᱜ ᱜᱩᱨᱩᱠᱩᱞ ᱨᱮ ᱯᱨᱚᱵᱮᱥᱟᱜ ᱚᱫᱷᱤᱠᱟᱨ ᱛᱟᱦᱮᱸ ᱠᱟᱱᱟ, ᱥᱤᱠᱪᱷᱟ ᱧᱟᱢᱚᱜ ᱨᱮᱱᱟᱜ ᱚᱫᱷᱤᱠᱟᱨ ᱛᱟᱦᱮᱸ ᱠᱟᱱᱟ, ᱥᱮ ᱱᱩᱠᱩ ᱦᱤᱱᱫᱩ ᱫᱷᱚᱨᱚᱢ ᱨᱮᱱ ᱦᱚᱲ, ᱦᱚᱲ ᱦᱚᱯᱚᱱ ᱠᱚ ᱞᱟᱹᱜᱤᱫ, ᱟᱹᱫᱤᱵᱟᱹᱥᱤ ᱞᱟᱹᱜᱤᱫ ᱥᱮ ᱱᱤᱪᱞᱤ ᱡᱟᱹᱛᱤ ᱨᱮᱱ ᱦᱚᱲ ᱠᱚ ᱞᱟᱹᱜᱤᱫ ᱡᱟᱦᱟᱱ ᱥᱠᱩᱞ ᱥᱮ ᱠᱚᱞᱮᱡᱽ ᱠᱚ ᱠᱷᱩᱞᱟᱹᱣ ᱠᱟᱜ, ᱟᱜᱟᱨ ᱱᱤᱭᱟᱹᱭ ᱥᱟᱵᱤᱛ ᱞᱮᱠᱷᱟᱡ, ᱱᱩᱭ ᱵᱚᱠᱟ ᱦᱚᱸ ᱵᱟᱹᱧ ᱢᱮᱛᱟᱭᱟ ᱟᱨ ᱦᱤᱱᱫᱩ ᱫᱷᱚᱨᱚᱢ ᱨᱮᱱ ᱫᱟᱞᱟᱞ ᱦᱚᱸ ᱵᱟᱹᱧ ᱢᱮᱛᱟᱭᱟ᱾ ᱵᱟᱲᱟᱭ ᱜᱤᱭᱟᱹᱧ ᱱᱩᱭ ᱥᱟᱵᱤᱛ ᱦᱚᱸ ᱵᱟᱭ ᱥᱟᱵᱤᱛ ᱫᱟᱲᱮᱭᱟᱜᱼᱟ ᱟᱨ ᱱᱩᱭ ᱵᱚᱠᱟ ᱜᱮ ᱞᱮᱠᱷᱟᱜᱼᱟ᱾ ᱟᱜᱟᱨ ᱟᱵᱚ ᱦᱤᱱᱫᱩ ᱫᱷᱚᱨᱢ ᱨᱮᱱᱟᱜ ᱠᱤᱛᱟᱹᱵ ᱵᱚᱱ ᱯᱟᱲᱦᱟᱣ ᱞᱮᱠᱷᱟᱡ, ᱢᱚᱱᱩᱥᱢᱨᱤᱛᱤ ᱨᱮᱱᱟᱜ 4 ᱚᱫᱷᱭᱟᱭ, ᱚᱱᱟ ᱨᱮᱭᱟᱜ 80 ᱥᱞᱳᱠ, ᱚᱸᱰᱮ ᱚᱞ ᱟᱠᱟᱱᱟ, ᱥᱩᱫᱨ ᱫᱚ ᱥᱤᱠᱪᱷᱟ ᱨᱮᱱ ᱚᱫᱷᱤᱠᱟᱨ ᱫᱚ ᱵᱟᱝ ᱠᱟᱱᱟ ᱠᱚ᱾ ᱢᱚᱛᱞᱚᱵ, ᱡᱚ ᱱᱤᱪᱞᱤ ᱡᱟᱹᱛᱤ ᱨᱮᱱ ᱦᱚᱲ, ᱟᱵᱚ ᱞᱮᱠᱟᱱ ᱡᱚ ᱟᱹᱫᱤᱵᱟᱹᱥᱤ ᱠᱟᱱ ᱠᱚ ᱥᱮ ᱥᱟᱱᱛᱟᱞ ᱥᱚᱢᱟᱡᱽ ᱨᱮᱱ ᱦᱚᱲ, ᱥᱤᱠᱪᱷᱟ ᱨᱮᱱ ᱦᱚᱠᱫᱟᱨ ᱫᱚ ᱵᱟᱝ ᱠᱟᱱᱟ ᱠᱚ᱾ 81 ᱥᱞᱳᱠ ᱨᱮ ᱚᱞ ᱟᱠᱟᱱᱟ, ᱟᱜᱟᱨ ᱡᱟᱦᱟᱸᱭ ᱦᱚᱲ ᱱᱩᱠᱩ ᱟᱹᱫᱤᱵᱟᱹᱥᱤ, ᱢᱚᱛᱞᱚᱵ ᱱᱤᱪᱞᱤ ᱡᱟᱹᱛᱤ ᱨᱮᱱ ᱦᱚᱲ ᱥᱮ ᱦᱚᱲ ᱦᱚᱯᱚᱱ ᱠᱚ, ᱡᱚ ᱥᱟᱱᱛᱟᱞ ᱥᱚᱢᱟᱡᱽ ᱨᱮᱱ ᱦᱚᱲ, ᱡᱟᱦᱟᱸᱭ ᱟᱜᱟᱨ ᱥᱤᱠᱪᱷᱟᱭ ᱮᱢᱟ ᱠᱚ ᱠᱟᱱ ᱠᱷᱟᱡ, ᱩᱱᱤ ᱦᱚᱲ ᱟᱨ ᱚᱠᱚᱭ ᱥᱤᱠᱪᱷᱟᱭ ᱧᱟᱢ ᱠᱟᱜ, ᱵᱟᱱᱟᱨ ᱜᱮ ᱱᱚᱨᱚᱠ ᱛᱮᱠᱤᱱ ᱪᱟᱞᱟᱜᱼᱟ᱾ ᱟᱨ ᱱᱤᱭᱟᱹ ᱥᱟᱵᱤᱛ ᱞᱟᱹᱜᱤᱫ ᱜᱮ ᱵᱨᱟᱦᱢ ᱥᱩᱛᱨᱚ ᱡᱚ ᱥᱚᱝᱠᱚᱨᱟᱪᱟᱨᱭᱚ ᱚᱞ ᱠᱟᱜ, ᱚᱱᱟᱨᱮ ᱱᱤᱭᱟᱹ ᱥᱚᱝᱠᱚᱨᱟᱪᱟᱨᱭᱚ ᱥᱟᱵᱤᱛᱮᱫ ᱠᱟᱱᱟ ᱡᱮ ᱱᱤᱪᱞᱤ ᱡᱟᱹᱛᱤ ᱨᱮᱱ ᱦᱚᱲ, ᱢᱚᱛᱞᱚᱵ ᱟᱹᱫᱤᱵᱟᱹᱥᱤ ᱥᱮ ᱥᱟᱱᱛᱟᱞ ᱥᱚᱢᱟᱡᱽ ᱨᱮᱱ ᱦᱚᱲ ᱥᱤᱠᱪᱷᱟ ᱨᱮᱱ ᱦᱚᱠᱫᱟᱨ ᱫᱚ ᱵᱟᱝ ᱠᱟᱱᱟ ᱠᱚ, ᱟᱨ ᱚᱸᱰᱮ ᱱᱤᱪᱞᱤ ᱡᱟᱹᱛᱤ ᱨᱮᱱ ᱦᱚᱲ ᱥᱚᱢᱥᱟᱱ ᱞᱮᱠᱟᱭ, ᱥᱚᱢᱥᱟᱱ ᱛᱩᱞᱭᱮ ᱢᱮᱱ ᱟᱠᱟᱫ ᱠᱚᱣᱟ᱾ ᱟᱨᱦᱚᱸ ᱪᱷᱟᱹᱛᱤᱧ ᱞᱟᱹᱭ ᱟᱵᱚᱱ ᱠᱟᱱᱟ ᱦᱤᱱᱫᱩ ᱫᱷᱚᱨᱢ ᱨᱮᱱᱟᱜ ᱠᱷᱚᱡ ᱜᱮ᱾ ᱦᱤᱱᱫᱩ ᱫᱷᱚᱨᱢ ᱨᱮᱱᱟᱜ ᱠᱤᱛᱟᱹᱵ ᱢᱚᱦᱟᱵᱷᱟᱨᱚᱛ, ᱚᱱᱟ ᱨᱮᱭᱟᱜ ᱟᱫᱤ ᱯᱚᱨᱵᱚ, ᱚᱱᱟ ᱨᱮᱭᱟᱜ 131 ᱚᱫᱷᱭᱟᱭ ᱨᱮ ᱮᱠᱞᱚᱵᱽᱭᱚᱣᱟᱜ ᱠᱟᱹᱦᱱᱤ ᱢᱮᱱᱟᱜᱼᱟ᱾ ᱮᱠᱞᱚᱵᱽᱭᱚ ᱫᱚ ᱢᱤᱫᱴᱮᱱ ᱱᱤᱪᱞᱤ ᱡᱟᱹᱛ ᱨᱮᱱ ᱦᱚᱲᱮ ᱛᱟᱦᱮᱸ ᱠᱟᱱᱟ, ᱟᱹᱫᱤᱵᱟᱹᱥᱤᱭ ᱛᱟᱦᱮᱸ ᱠᱟᱱᱟ᱾ ᱩᱱᱤ ᱟᱹᱰᱤ ᱴᱮᱞᱮᱱᱴᱮᱰ ᱮ ᱛᱟᱦᱮᱸ ᱠᱟᱱᱟ᱾ ᱛᱤᱨ ᱫᱷᱚᱱᱩᱥ ᱪᱟᱞᱟᱣ ᱨᱮ, ᱢᱚᱛᱞᱚᱵ ᱟᱜ ᱥᱟᱨ ᱟᱹᱯᱟᱹᱲᱤ ᱪᱟᱞᱟᱣ ᱨᱮ ᱟᱹᱰᱤ ᱱᱤᱥᱟᱱᱮᱵᱟᱡᱽ ᱜᱮ ᱛᱟᱦᱮᱸ ᱠᱟᱱᱟ᱾ ᱟᱨ ᱛᱤᱨᱮ ᱚᱨᱡᱩᱱ ᱡᱚ ᱚᱱᱟ ᱚᱠᱛᱮ ᱨᱮ ᱩᱱᱠᱩ ᱩᱯᱨᱤ ᱡᱟᱹᱛ ᱨᱮᱱ ᱦᱚᱲ ᱠᱚ ᱢᱮᱱᱮᱫ ᱠᱟᱱ ᱛᱟᱦᱮᱸᱫ, ᱱᱩᱭ ᱪᱷᱚᱲ ᱠᱟᱛᱮ ᱟᱨᱦᱚᱸ ᱚᱠᱚᱭ ᱚᱱᱠᱟᱱ ᱠᱚ ᱱᱤᱥᱟᱱᱮᱵᱟᱡᱽ ᱢᱮᱱᱟᱜ ᱠᱚᱣᱟ᱾ ᱢᱮᱱᱠᱷᱟᱱ ᱛᱤᱨᱮ ᱚᱨᱡᱩᱱ ᱮᱠᱞᱚᱵᱽᱭᱚᱭ ᱧᱮᱞ ᱠᱮᱫᱮᱭᱟ, ᱛᱚᱵᱮ ᱩᱱᱤᱭᱟᱜ ᱢᱮᱫ ᱢᱟᱨᱥᱟᱞ ᱮᱱ ᱛᱟᱭᱟ᱾ ᱪᱤᱠᱟᱹᱛᱮ ᱱᱚᱝᱠᱟ ᱫᱚ ᱦᱩᱭ ᱫᱟᱲᱮᱭᱟᱜᱼᱟ? ᱱᱩᱭ ᱪᱤᱠᱟᱹᱛᱮ ᱤᱱᱟᱹᱜ ᱱᱤᱥᱟᱱᱮᱵᱟᱡᱽ ᱮ ᱦᱩᱭ ᱫᱟᱲᱮᱭᱟᱜᱼᱟ, ᱤᱱᱟᱹᱜ ᱴᱮᱞᱮᱱᱴᱮᱰ ᱪᱤᱠᱟᱹᱛᱮ ᱦᱩᱭ ᱫᱟᱲᱮᱭᱟᱜᱼᱟ? ᱚᱱᱟ ᱤᱭᱟᱹᱛᱮ ᱟᱡ ᱨᱮᱱ ᱜᱩᱨᱩ ᱫᱨᱳᱱᱟᱪᱟᱨᱭᱚ ᱞᱟᱹᱭ ᱟᱫᱮᱭᱟ, ᱢᱮᱛᱟᱣ ᱫᱮᱭᱟᱭ, ᱤᱧ ᱥᱟᱢᱟᱝ ᱨᱮ ᱱᱩᱭ ᱢᱟ ᱟᱹᱰᱤ ᱴᱮᱞᱮᱱᱴᱮᱰ ᱜᱮᱭᱟᱭ, ᱫᱷᱩᱨᱟᱱᱫᱷᱚᱨ ᱜᱮᱭᱟᱭ, ᱟᱹᱰᱤ ᱱᱤᱥᱟᱱᱮᱵᱟᱡᱽ ᱠᱟᱱᱟᱭ, ᱛᱚᱵᱮ ᱱᱩᱭᱟᱜ ᱡᱟᱦᱟᱱᱟᱜ ᱪᱤᱠᱟᱹᱭ ᱢᱮ᱾ ᱛᱚᱵᱮ ᱫᱨᱳᱱᱟᱪᱟᱨᱭᱚ ᱟᱹᱰᱤ ᱪᱟᱞᱟᱠᱤ ᱛᱮ ᱩᱱᱤ ᱮᱠᱞᱚᱵᱽᱭᱚ ᱴᱷᱮᱡ ᱪᱟᱞᱟᱣᱱᱟ ᱟᱨᱮ ᱢᱮᱛᱟᱣᱟᱭ ᱠᱟᱱᱟ, ᱟᱜᱟᱨ ᱤᱧ ᱟᱢᱨᱮᱱ ᱜᱩᱨᱩᱢ ᱢᱟᱱᱟᱣ ᱫᱤᱧ ᱠᱟᱱ ᱠᱷᱟᱡ, ᱛᱚᱵᱮ ᱤᱧ ᱜᱩᱨᱩ ᱫᱟᱠᱠᱷᱤᱱᱟ ᱨᱮ ᱟᱝᱜᱩᱴᱷᱟ ᱮᱢᱟᱣᱟᱹᱧ ᱢᱮ᱾ ᱢᱚᱛᱞᱚᱵ ᱚᱱᱟ ᱟᱝᱜᱩᱴᱷᱟ ᱚᱠᱟᱛᱮ, ᱚᱠᱟ ᱠᱟᱹᱴᱩᱵ ᱛᱮ ᱩᱱᱤ ᱚᱱᱟ ᱟᱜ ᱥᱟᱨ ᱟᱹᱯᱟᱹᱲᱤᱭᱮ ᱪᱟᱞᱟᱣᱮᱫ ᱠᱟᱱ ᱛᱟᱦᱮᱸᱫ, ᱚᱱᱟᱜᱮ ᱩᱱᱤ ᱠᱚ ᱴᱩᱠᱨᱟᱹ ᱦᱚᱪᱚ ᱠᱮᱫᱮᱭᱟ, ᱠᱚᱭ ᱠᱮᱫᱮᱭᱟ ᱠᱚ᱾ ᱟᱨ ᱱᱤᱭᱟᱹ ᱟᱸᱡᱚᱢ ᱠᱟᱛᱮ ᱚᱨᱡᱩᱱ ᱟᱹᱰᱤ ᱠᱩᱥᱤᱭ ᱟᱹᱭᱠᱟᱹᱣ ᱠᱮᱫᱟ, ᱪᱮᱫᱟᱜ ᱥᱮ ᱩᱱᱤ ᱫᱚ ᱩᱱᱤ ᱧᱮᱞ ᱠᱟᱛᱮ ᱟᱹᱰᱤ ᱡᱟᱞᱟᱱᱮ ᱟᱹᱭᱠᱟᱹᱣᱮᱫ ᱠᱟᱱ ᱛᱟᱦᱮᱱᱟ᱾ ᱟᱨ ᱚᱱᱟ ᱚᱠᱛᱮ ᱨᱮ ᱩᱱᱤ ᱜᱮ ᱱᱤᱥᱟᱱᱮᱵᱟᱡᱮ ᱛᱟᱦᱮᱸ ᱠᱟᱱᱟ, ᱩᱱᱤ ᱮᱠᱞᱚᱵᱽᱭᱚ ᱜᱮ᱾ ᱟᱨ ᱩᱱᱤᱭᱟᱜ ᱡᱚ ᱴᱮᱱᱥᱚᱱ ᱛᱟᱦᱮᱸ ᱠᱟᱱ, ᱚᱱᱟ ᱪᱟᱵᱟᱭᱮᱱᱟ᱾ ᱩᱱᱤ ᱥᱟᱢᱟᱝ ᱨᱮ ᱡᱟᱦᱟᱸᱭ ᱠᱚᱢᱯᱤᱴᱤᱴᱚᱨ ᱜᱮ ᱵᱟᱠᱚ ᱛᱟᱦᱮᱸ ᱞᱮᱱᱟ᱾ ᱟᱨᱮ ᱢᱮᱱᱮᱫ ᱠᱟᱱᱟ, ᱱᱤᱛᱚᱜ ᱫᱚ ᱚᱨᱡᱩᱱ ᱯᱚᱨᱟᱡᱤᱛ ᱞᱟᱹᱜᱤᱫ, ᱢᱚᱛᱞᱚᱵ ᱩᱱᱤ ᱦᱟᱨᱟᱣᱮ ᱞᱟᱹᱜᱤᱫ ᱚᱠᱚᱭ ᱜᱮ ᱵᱟᱹᱱᱩᱜ ᱠᱚᱣᱟ᱾ ᱛᱚᱵᱮ ᱱᱚᱜᱼᱚ ᱱᱤᱭᱟᱹ ᱠᱟᱱᱟ ᱟᱥᱞᱤ ᱪᱮᱦᱨᱟ ᱱᱩᱠᱩ ᱦᱤᱱᱫᱩ ᱫᱷᱚᱨᱚᱢ ᱨᱮᱱ ᱦᱚᱲᱟᱜ᱾ ᱟᱨᱦᱚᱸ ᱪᱷᱟᱹᱛᱤᱠ ᱵᱚᱱ ᱧᱮᱞᱟ, ᱪᱷᱟᱹᱛᱤᱠ ᱫᱚ ᱱᱤᱭᱟᱹ ᱡᱮ ᱱᱤᱪᱞᱤ ᱡᱟᱹᱛᱤ ᱨᱮᱱ ᱦᱚᱲ ᱥᱚᱨᱚᱜᱽ ᱨᱮ ᱯᱨᱚᱵᱮᱥ ᱵᱟᱢ ᱯᱨᱚᱵᱮᱥ ᱫᱟᱲᱮᱭᱟᱜᱼᱟ᱾ ᱪᱤᱠᱟᱹᱛᱮ? ᱣᱟᱞᱢᱤᱠᱤ ᱨᱟᱢᱟᱭᱚᱱ, ᱚᱱᱟ ᱨᱮᱭᱟᱜ ᱩᱛᱛᱚᱨᱠᱟᱱᱰ, ᱚᱱᱟ ᱨᱮᱱᱟᱜ ᱥᱚᱨᱜᱽ 76 ᱨᱮ ᱟᱵᱚ ᱵᱚᱱ ᱯᱟᱲᱦᱟᱣ ᱞᱮᱠᱷᱟᱡ, ᱚᱸᱰᱮ ᱥᱚᱢᱵᱩᱠ ᱢᱤᱫᱴᱮᱱ ᱡᱚ ᱱᱤᱪᱞᱤ ᱡᱟᱹᱛᱤ ᱨᱮᱱ ᱦᱚᱲᱮ ᱛᱟᱦᱮᱸ ᱠᱟᱱᱟ, ᱟᱹᱫᱤᱵᱟᱹᱥᱤ ᱛᱟᱦᱮᱸ ᱠᱟᱱᱟ, ᱩᱱᱤᱭᱟᱜ ᱢᱤᱫᱴᱮᱱ ᱤᱪᱪᱷᱟ ᱛᱟᱦᱮᱸ ᱠᱟᱱ ᱛᱟᱭᱟ ᱡᱮ ᱩᱱᱤ ᱦᱚᱸ ᱥᱣᱚᱨᱜᱽ ᱛᱮᱭ ᱪᱟᱞᱟᱜ᱾ ᱟᱫᱚ ᱚᱱᱟ ᱥᱣᱚᱨᱜᱽ ᱛᱮ ᱪᱟᱞᱟᱜ ᱞᱟᱹᱜᱤᱫ ᱩᱱᱤᱭᱮ ᱛᱚᱯᱚᱥᱭᱟᱭᱮᱫ ᱠᱟᱱ ᱛᱟᱦᱮᱱᱟ᱾ ᱟᱨ ᱨᱟᱢ ᱛᱤᱨᱮ ᱵᱟᱲᱟᱭ ᱠᱮᱫᱟ ᱟᱨ ᱩᱱᱤ ᱠᱩᱞᱤ ᱠᱮᱫᱮᱭᱟ ᱡᱮ ᱟᱢ ᱫᱚ ᱪᱮᱫ ᱡᱟᱹᱛᱤ ᱨᱮᱱ ᱦᱚᱲ ᱠᱟᱱᱟᱢ? ᱟᱨ ᱩᱱᱤ ᱥᱟᱢᱵᱩᱠ ᱥᱟᱹᱨᱤ ᱥᱟᱹᱨᱤ ᱠᱟᱛᱷᱟᱭ ᱞᱟᱹᱭ ᱥᱚᱫᱚᱨ ᱟᱫᱮᱭᱟ ᱟᱨᱮ ᱢᱮᱛᱟ ᱫᱮᱭᱟ, "ᱤᱧ ᱫᱚ ᱱᱤᱭᱟᱹ ᱡᱟᱹᱛᱤ ᱨᱮᱱ ᱦᱚᱲ ᱠᱟᱹᱱᱟᱹᱧ, ᱢᱚᱛᱞᱚᱵ ᱱᱤᱪᱞᱤ ᱡᱟᱹᱛᱤ ᱨᱮᱱ ᱦᱚᱲ ᱠᱟᱹᱱᱟᱹᱧ, ᱟᱹᱫᱤᱵᱟᱹᱥᱤ ᱠᱟᱹᱱᱟᱹᱧ᱾" ᱟᱨ ᱛᱩᱨᱟᱹᱛ ᱜᱮ ᱚᱠᱟ ᱢᱟᱭᱟᱱ ᱨᱮ ᱛᱟᱦᱮᱸ ᱠᱟᱱ ᱡᱚ ᱛᱟᱞᱣᱟᱨᱤ, ᱚᱱᱟ ᱛᱟᱞᱣᱟᱨ ᱛᱮ ᱩᱱᱤᱭᱟᱜ ᱦᱚᱴᱚᱜ ᱮ ᱢᱟᱜ ᱴᱩᱠᱨᱟᱹ ᱠᱮᱫ ᱛᱟᱭᱟ᱾ ᱛᱚ ᱱᱚᱜᱼᱚ ᱱᱤᱭᱟᱹ ᱠᱟᱱᱟ, ᱱᱚᱜᱼᱚ ᱱᱤᱭᱟᱹ ᱟᱯᱮ ᱯᱮ ᱵᱟᱰᱟᱭ ᱫᱟᱲᱮᱭᱟᱜᱼᱟ ᱦᱤᱱᱫᱩ ᱫᱷᱚᱨᱢᱟᱜ ᱪᱟᱞ ᱪᱮᱫ ᱠᱟᱱᱟ, ᱩᱱᱠᱩᱣᱟᱜ ᱩᱫᱽᱫᱮᱥᱥᱚ ᱪᱮᱫ ᱠᱟᱱᱟ, ᱪᱮᱫ ᱞᱮᱠᱟᱛᱮ ᱦᱚᱲ ᱥᱮ ᱱᱤᱪᱞᱤ ᱡᱟᱹᱛᱤ ᱨᱮᱱ ᱦᱚᱲ ᱪᱮᱛᱟᱱ ᱛᱮ ᱵᱟᱭ ᱨᱟᱠᱟᱵ ᱦᱚᱪᱚ ᱫᱟᱲᱮᱭᱟᱢᱟ᱾ ᱱᱚᱜᱼᱚ ᱱᱤᱭᱟᱹ ᱠᱟᱱᱟ ᱟᱥᱞᱤ ᱪᱮᱦᱨᱟ ᱦᱤᱱᱫᱩ ᱫᱷᱚᱨᱢᱟᱜ᱾ ᱛᱚᱵᱮ ᱱᱤᱛᱚᱜ ᱢᱟᱨᱮ ᱦᱟᱯᱲᱟᱢ ᱪᱮᱫ ᱠᱚ ᱢᱮᱱ ᱦᱚᱪᱚ ᱠᱟᱫᱟ, ᱚᱱᱟ ᱦᱚᱸᱵᱚᱱ ᱧᱮᱞ ᱞᱮᱜᱮ᱾ ᱢᱟᱨᱮ ᱦᱟᱯᱲᱟᱢ ᱠᱚ ᱢᱮᱱᱫᱟ, ᱟᱞᱮ ᱫᱤᱠᱩ ᱥᱟᱞᱟᱜ, ᱢᱚᱛᱞᱚᱵ ᱫᱤᱠᱩ ᱚᱠᱚᱭ ᱫᱚ ᱵᱟᱦᱨᱮ ᱨᱮᱱ ᱦᱚᱲ ᱠᱚ ᱢᱮᱛᱟ ᱠᱚ ᱠᱟᱱ ᱛᱟᱦᱮᱸᱫ, ᱩᱱᱠᱩ ᱟᱵᱚᱨᱮᱱ ᱛᱤᱱᱟᱹᱜ ᱯᱩᱨᱵᱚᱡᱽ ᱠᱚ ᱛᱟᱦᱮᱸ ᱠᱟᱱ, ᱦᱟᱯᱲᱟᱢ ᱠᱚ ᱛᱟᱦᱮᱸ ᱠᱟᱱ, ᱩᱱᱠᱩ ᱥᱚᱸᱜᱮ ᱠᱚ ᱞᱟᱹᱲᱦᱟᱹᱭ ᱠᱟᱱ ᱛᱟᱦᱮᱱᱟ᱾ ᱟᱨ ᱚᱠᱟ ᱚᱠᱟ ᱠᱚ ᱪᱟᱞᱟᱜ ᱠᱟᱱ ᱛᱟᱦᱮᱸᱫ ᱦᱚᱲ, ᱟᱵᱚᱨᱮᱱ ᱦᱟᱯᱲᱟᱢ ᱠᱚ ᱚᱸᱰᱮ ᱠᱚ ᱡᱟᱭᱜᱟ ᱠᱚ ᱥᱟᱯᱷᱟᱭᱮᱫ ᱠᱟᱱ ᱛᱟᱦᱮᱱᱟ ᱛᱟᱦᱮᱸ ᱞᱟᱹᱜᱤᱫ᱾ ᱟᱨ ᱱᱩᱠᱩ ᱫᱤᱠᱩ ᱚᱸᱰᱮ ᱦᱮᱡ ᱠᱟᱛᱮ ᱚᱱᱟ ᱡᱟᱭᱜᱟ ᱦᱚᱸᱠᱚ ᱨᱮᱡ ᱮᱫ ᱠᱚ ᱠᱟᱱ ᱛᱟᱦᱮᱱᱟ᱾ ᱟᱨ ᱦᱟᱯᱲᱟᱢ ᱜᱮᱠᱚ ᱢᱮᱱ ᱠᱟᱫᱟ, ᱟᱞᱮ ᱩᱱᱠᱩ ᱛᱩᱞᱩᱡ ᱥᱩᱠ ᱜᱮ ᱵᱟᱹᱱᱩᱜ ᱞᱮᱭᱟ ᱟᱨ ᱦᱟᱢᱮᱥᱟ ᱜᱮ ᱢᱤᱫ ᱨᱚᱜᱚᱲ ᱞᱮ ᱞᱟᱹᱲᱦᱟᱹᱭᱟ᱾ ᱟᱨ ᱱᱤᱛ ᱦᱚᱸ ᱟᱛᱳ ᱥᱮ ᱡᱟᱹᱢᱤᱱ ᱡᱟᱭᱜᱟ ᱢᱮᱱᱟᱜ ᱛᱟᱞᱮ, ᱥᱟᱱᱟᱢ ᱜᱮᱠᱚ ᱨᱮᱡ ᱮᱫ ᱞᱮᱭᱟ᱾ ᱟᱨ ᱱᱤᱭᱟᱹ ᱠᱚ ᱢᱮᱱ ᱮᱫᱟ, ᱫᱤᱠᱩ ᱦᱚᱯᱚᱱ ᱥᱩᱭ ᱞᱮᱠᱟ ᱛᱮᱠᱚ ᱵᱚᱞᱚᱜᱼᱟ ᱟᱨ ᱯᱟᱞ ᱞᱮᱠᱟ ᱛᱮᱠᱚ ᱫᱷᱟᱨᱚᱜᱼᱟ᱾ ᱟᱵᱚ ᱦᱟᱯᱲᱟᱢ ᱠᱚᱣᱟᱜ ᱠᱟᱛᱷᱟ ᱞᱮᱠᱟ ᱛᱮᱦᱚᱸ ᱵᱚᱱ ᱵᱟᱰᱟᱭ ᱠᱮᱫᱟ ᱡᱮ ᱱᱩᱠᱩ ᱫᱤᱠᱩ ᱫᱚ ᱛᱤᱱᱟᱹᱜ ᱵᱟᱹᱲᱤᱡ ᱟᱠᱚ ᱢᱮᱱᱛᱮ᱾ ᱟᱨ ᱦᱤᱱᱫᱩ ᱫᱷᱚᱨᱢ ᱨᱮᱱᱟᱜ ᱥᱚᱥᱛᱚᱨ ᱞᱮᱠᱟ ᱛᱮᱦᱚᱸ ᱟᱵᱚ ᱵᱚᱱ ᱧᱮᱞ ᱠᱮᱫᱟ ᱡᱮ ᱱᱩᱠᱩ ᱫᱚ ᱦᱚᱲ ᱦᱚᱯᱚᱱᱟᱜ ᱦᱤᱛ ᱞᱟᱹᱜᱤᱫ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱟᱵᱚ ᱱᱩᱠᱩᱣᱟᱜ ᱢᱟᱱᱥᱤᱠᱛᱟ ᱵᱚᱱ ᱵᱟᱰᱟᱭ ᱠᱮᱫᱟ ᱡᱮ ᱦᱚᱲ ᱦᱚᱯᱚᱱ ᱞᱟᱹᱜᱤᱫ ᱛᱮ, ᱟᱹᱫᱤᱵᱟᱹᱥᱤ ᱞᱟᱹᱜᱤᱫ ᱛᱮ ᱥᱮ ᱱᱤᱪᱞᱤ ᱡᱟᱹᱛ ᱨᱮᱱ ᱠᱚ ᱞᱟᱹᱜᱤᱫ ᱛᱮ ᱛᱤᱱᱟᱹᱜ ᱵᱟᱹᱲᱤᱡ ᱢᱚᱱᱮ ᱢᱮᱱᱟᱜ ᱛᱟᱠᱚᱣᱟ᱾ ᱵᱟᱝ ᱫᱚ ᱱᱩᱠᱩ ᱟᱢ ᱥᱤᱠᱪᱷᱟ ᱨᱮ ᱚᱫᱷᱤᱠᱟᱨᱮ ᱮᱢ ᱫᱟᱲᱮᱭᱟᱢ ᱟᱨ ᱟᱢ ᱴᱷᱮᱡ ᱡᱚ ᱴᱮᱞᱮᱱᱴ ᱢᱮᱱᱟᱜ, ᱚᱱᱟ ᱦᱚᱸᱭ ᱱᱚᱥᱴᱚᱭ ᱛᱟᱢᱟ, ᱫᱟᱵᱟᱣ ᱛᱟᱢᱟᱭ᱾ ᱟᱨ ᱟᱜᱟᱨ ᱟᱢ ᱫᱷᱚᱨᱚᱢ ᱠᱚᱨᱚᱢ ᱠᱟᱛᱮ ᱥᱣᱚᱨᱜᱽ ᱯᱨᱟᱯᱛᱤ ᱨᱮᱱᱟᱜ ᱤᱪᱪᱷᱟ ᱦᱚᱸ ᱢᱮᱱᱟᱜ ᱛᱟᱢ ᱨᱮᱦᱚᱸ, ᱚᱱᱟ ᱦᱚᱸ ᱩᱱᱠᱩ ᱠᱚ ᱱᱚᱥᱴᱚᱭᱟ ᱟᱨ ᱟᱢ ᱠᱚ ᱜᱚᱡ ᱢᱮᱭᱟ᱾ ᱱᱚᱜᱼᱚ ᱱᱤᱭᱟᱹ ᱜᱮ ᱟᱵᱚ ᱵᱚᱱ ᱧᱮᱞ ᱠᱮᱫᱟ᱾ ᱟᱨ ᱢᱟᱨᱮ ᱦᱟᱯᱲᱟᱢ ᱠᱚᱣᱟᱜ ᱠᱟᱛᱷᱟ ᱦᱚᱸᱵᱚᱱ ᱧᱮᱞ ᱠᱮᱫᱟ ᱡᱮ ᱩᱱᱠᱩ ᱚᱠᱟ ᱞᱮᱠᱟ ᱠᱚ ᱡᱟᱹᱢᱤᱱ ᱡᱟᱭᱜᱟ ᱠᱚ ᱨᱮᱡ ᱮᱫ ᱠᱚ ᱠᱟᱱ ᱛᱟᱦᱮᱱᱟ, ᱥᱮ ᱚᱠᱟ ᱚᱠᱟ ᱨᱮᱠᱚ ᱛᱟᱦᱮᱱ ᱠᱟᱱ ᱛᱟᱦᱮᱸᱫ, ᱩᱱᱠᱩ ᱥᱩᱞᱩᱠ ᱵᱟᱠᱚ ᱛᱟᱦᱮᱸ ᱦᱚᱪᱚ ᱠᱚ ᱠᱟᱱ ᱛᱟᱦᱮᱱᱟ᱾ ᱟᱫᱚ ᱱᱚᱜᱼᱚ ᱱᱤᱭᱟᱹ ᱠᱚ ᱪᱷᱟᱹᱛᱤᱠ ᱵᱚᱱ ᱧᱮᱞ ᱠᱮᱫᱟ ᱟᱨ ᱵᱟᱰᱟᱭ ᱠᱮᱫᱟ ᱵᱚᱱ ᱪᱮᱫ ᱪᱮᱫ ᱠᱚ ᱟᱵᱚ ᱱᱩᱠᱥᱟᱱ ᱠᱚ ᱯᱟᱦᱪᱟᱣ ᱟᱠᱟᱫ ᱵᱚᱱᱟ᱾ ᱟᱨ ᱱᱩᱭ ᱢᱩᱨᱠᱷᱟᱹ ᱦᱚᱲᱮ ᱢᱮᱱᱮᱫ ᱠᱟᱱᱟ ᱦᱤᱱᱫᱩ ᱫᱷᱚᱨᱚᱢ ᱪᱮᱫ ᱪᱮᱫ ᱠᱚ ᱪᱷᱟᱹᱛᱤᱠ ᱠᱚ ᱯᱟᱦᱪᱟᱣ ᱟᱠᱟᱫ ᱵᱚᱱᱟ, ᱱᱩᱠᱥᱟᱱ ᱠᱚ ᱯᱟᱦᱪᱟᱣ ᱟᱠᱟᱫ ᱵᱚᱱᱟ, ᱩᱱᱠᱩ ᱫᱚᱠᱚ ᱢᱚᱡᱽ ᱜᱮᱭᱟ, ᱩᱱᱠᱩ ᱫᱚ ᱵᱟᱠᱚ ᱪᱷᱟᱹᱛᱤ ᱫᱟᱲᱮᱭᱟᱵᱚᱱᱟ ᱥᱮ ᱱᱩᱠᱥᱟᱱ ᱦᱚᱸ ᱵᱟᱠᱚ ᱱᱩᱠᱥᱟᱱ ᱫᱟᱲᱮᱭᱟᱵᱚᱱᱟ᱾ ᱱᱩᱭ ᱯᱟᱜᱽᱞᱟ ᱦᱚᱲ ᱡᱚ ᱫᱤᱞᱤᱯ ᱥᱚᱨᱮᱱ ᱠᱟᱱᱟᱭ, ᱱᱩᱭᱟᱜ ᱢᱮᱱ ᱡᱚᱝ ᱠᱟᱱ ᱛᱟᱭᱟ᱾ ᱟᱨ ᱡᱟᱦᱟᱸᱭ ᱦᱤᱱᱫᱩ ᱵᱤᱨᱳᱫᱷᱤ ᱥᱟᱱᱛᱟᱲ ᱠᱟᱱᱟ ᱠᱚ, ᱩᱱᱠᱩ ᱠᱚ ᱞᱟᱹᱭᱫᱟ ᱦᱤᱱᱫᱩ ᱫᱷᱚᱨᱢᱚ ᱵᱟᱝ ᱵᱷᱟᱜᱮᱭᱟ, ᱦᱟᱱᱟ ᱩᱢᱩᱠ ᱛᱩᱢᱩᱠ ᱯᱩᱡᱟᱹ ᱟᱨᱪᱚᱱᱟ ᱡᱷᱚᱛᱚ ᱠᱚ ᱠᱚᱨᱟᱣ ᱫᱟ ᱟᱨ ᱟᱵᱚ ᱠᱚ ᱦᱤᱱᱫᱩ ᱠᱚᱨᱚᱱᱮᱫ ᱵᱚᱱᱟ᱾ ᱦᱮᱸ, ᱦᱤᱱᱫᱩ ᱠᱚᱨᱚᱱ ᱢᱟᱠᱚ ᱦᱤᱱᱫᱩ ᱠᱚᱨᱚᱱᱮᱫ ᱠᱚᱜᱮ, ᱟᱢ ᱜᱮ ᱵᱟᱢ ᱧᱮᱞ ᱧᱟᱢ ᱫᱟᱲᱮᱭᱟᱠᱚ ᱠᱟᱱᱟ, ᱪᱮᱫᱟᱜ ᱥᱮ ᱟᱢᱟᱜ ᱢᱮᱫ ᱨᱮᱫᱚ ᱜᱩᱨᱤᱡ ᱠᱚ ᱜᱟᱥᱟᱣ ᱠᱟᱫᱟ ᱟᱨ ᱟᱢ ᱧᱮᱧᱮᱞ ᱵᱟᱝ ᱥᱟᱱᱟᱭᱮᱫ ᱢᱮ ᱠᱟᱱᱟ᱾ ᱱᱚᱜᱼᱚᱭ ᱧᱮᱧᱮᱞ ᱢᱮ, ᱱᱩᱭ ᱫᱚ ᱠᱟᱱᱟᱭ ᱟᱢ ᱵᱟᱹᱦᱩ ᱟᱨ ᱱᱩᱭ ᱫᱚ ᱟᱢᱨᱮᱱ ᱜᱤᱫᱽᱨᱟᱹ᱾ ᱱᱩᱠᱩ ᱫᱚ ᱦᱳᱞᱤ ᱦᱚᱸᱠᱚ ᱮᱱᱮᱡᱚᱜᱼᱟ, ᱫᱩᱨᱜᱟᱹ ᱯᱩᱡᱟᱹ ᱨᱮᱠᱚ ᱪᱟᱞᱟᱜᱼᱟ, ᱟᱨ ᱱᱤᱭᱟᱹ ᱧᱮᱞ ᱛᱮᱜᱮ ᱢᱟ ᱵᱩᱡᱷᱟᱹᱣᱮᱱ ᱱᱩᱠᱩ ᱫᱚᱠᱚ ᱦᱤᱱᱫᱩ ᱠᱚᱨᱚᱱ ᱠᱟᱱᱟ᱾ ᱟᱨ ᱚᱠᱚᱭ ᱠᱚ ᱢᱮᱱᱮᱫ ᱠᱟᱱ ᱛᱟᱦᱮᱸᱫ ᱦᱤᱱᱫᱩ ᱵᱤᱨᱳᱫᱷᱤ ᱦᱚᱲ ᱠᱚ ᱢᱮᱱᱮᱫ ᱠᱟᱱ, ᱥᱟᱹᱨᱤ ᱜᱮᱠᱚ ᱢᱮᱱᱫᱟ᱾ ᱦᱤᱱᱫᱩ ᱠᱚᱨᱚᱱᱟᱜ ᱩᱫᱟᱦᱚᱨᱚᱱ ᱢᱟ ᱡᱚᱛᱚ ᱦᱚᱲ ᱥᱟᱢᱟᱝ ᱨᱮᱜᱮ ᱢᱮᱱᱟᱜ᱾ ᱡᱚᱛᱚ ᱦᱤᱱᱫᱩᱣᱟᱜ ᱠᱚ ᱡᱚᱢ ᱧᱩ ᱠᱮᱫᱟ, ᱥᱮᱬᱟ ᱠᱮᱫᱟ ᱠᱚ, ᱦᱤᱱᱫᱩ ᱴᱷᱮᱱ ᱥᱚᱝᱥᱠᱨᱤᱛᱤ ᱠᱚ ᱥᱮᱬᱟ ᱠᱮᱫᱟ, ᱰᱮᱵᱷᱮᱞᱚᱯ ᱠᱮᱫᱟ ᱠᱚ᱾ ᱮᱠᱷᱚᱱᱳ ᱵᱚᱱ ᱞᱟᱹᱭ ᱜᱮᱭᱟ ᱡᱮ, "ᱫᱤᱠᱩ ᱞᱮᱠᱟ, ᱱᱩᱭ ᱫᱚ ᱫᱤᱠᱩ ᱞᱮᱠᱟ", ᱫᱤᱠᱩ ᱵᱚᱱ ᱠᱩᱥᱤᱭᱟᱠᱚ ᱜᱮᱭᱟ᱾ ᱪᱮᱫᱟᱜ? ᱰᱮᱵᱷᱮᱞᱚᱯ, ᱩᱱᱠᱩ ᱴᱷᱮᱱ ᱵᱚᱱ ᱥᱮᱬᱟ ᱟᱠᱟᱫᱟ᱾ ᱵᱟᱝ, ᱦᱤᱱᱫᱩᱣᱟᱜ ᱫᱚ ᱟᱞᱮ ᱫᱚ ᱵᱟᱞᱮ ᱡᱚᱢ ᱫᱟ᱾ ᱢᱟᱨᱮ ᱦᱟᱯᱲᱟᱢ ᱠᱚ ᱢᱮᱱ ᱠᱟᱫᱟ, ᱱᱩᱠᱩ ᱫᱤᱠᱩ ᱵᱟᱦᱨᱮ ᱠᱷᱚᱡ ᱠᱚ ᱦᱮᱡ ᱟᱠᱟᱱᱟ ᱟᱨ ᱟᱞᱮᱭᱟᱜ ᱡᱟᱭᱜᱟ ᱡᱚᱢᱤᱱ ᱠᱚ ᱦᱟᱹᱛᱭᱟᱹᱣ ᱠᱮᱫ ᱛᱟᱞᱮᱭᱟ, ᱨᱮᱡ ᱠᱮᱫ ᱞᱮᱭᱟ ᱠᱚ᱾ ᱟᱫᱚ ᱮᱴᱟᱜ ᱦᱚᱲ ᱡᱚᱡᱚᱢ ᱵᱟᱞᱟ ᱫᱚ ᱱᱩᱠᱩ ᱫᱤᱠᱩ ᱠᱟᱱ ᱜᱮᱭᱟ ᱠᱚ᱾ ᱱᱮ ᱦᱚᱲᱟᱜ ᱡᱚᱢᱤᱱ ᱨᱮ, ᱱᱮ ᱦᱚᱲᱟᱜ ᱡᱟᱭᱜᱟ ᱨᱮ ᱱᱩᱠᱩ ᱫᱤᱠᱩ ᱠᱚ ᱡᱚᱡᱚᱢ ᱠᱟᱱᱟ, ᱩᱱᱠᱩᱣᱟᱜ ᱫᱚ ᱟᱞᱮ ᱫᱚ ᱵᱟᱞᱮ ᱡᱚᱢ ᱫᱟ᱾ ᱯᱟᱥᱮᱡ ᱦᱩᱭ ᱫᱟᱲᱮᱭᱟᱜᱼᱟ ᱟᱢ ᱩᱱᱠᱩᱣᱟᱜ ᱮᱢ ᱡᱚᱢ ᱫᱟ᱾ ᱪᱮᱫᱟᱜ ᱥᱮ ᱦᱤᱱᱫᱩ ᱫᱷᱚᱨᱚᱢ ᱨᱮᱱ ᱦᱚᱲ ᱤᱱᱟᱹᱜ ᱠᱚ ᱥᱟᱱᱛᱟᱣ ᱠᱮᱫ ᱠᱚᱣᱟ ᱢᱟᱨᱮ ᱦᱟᱯᱲᱟᱢ ᱠᱚ, ᱢᱮᱱᱠᱷᱟᱱ ᱟᱢ ᱩᱱᱠᱩᱣᱟᱜ ᱜᱮᱢ ᱛᱟᱹᱨᱤᱯ ᱫᱟ, ᱛᱷᱚᱲᱟ ᱜᱟᱱ ᱦᱚᱸ ᱞᱟᱡᱟᱣ ᱵᱟᱢ ᱟᱹᱭᱠᱟᱹᱣ ᱫᱟ᱾ ᱦᱤᱱᱫᱩ ᱴᱷᱮᱱ ᱥᱚᱝᱥᱠᱨᱤᱛᱤ ᱠᱚ ᱥᱮᱬᱟ ᱠᱮᱫᱟ᱾ ᱢᱮᱱᱫᱟᱢ ᱦᱤᱱᱫᱩ ᱫᱷᱚᱨᱚᱢ ᱨᱮᱱᱟᱜ ᱥᱚᱝᱥᱠᱨᱤᱛᱤ ᱵᱚᱱ ᱪᱮᱫ ᱠᱮᱫᱟ᱾ ᱦᱮᱸ, ᱟᱢᱮᱢ ᱪᱮᱫ ᱠᱮᱫᱟ, ᱟᱞᱮ ᱞᱮ ᱧᱮᱞ ᱠᱮᱫᱟ ᱟᱢ ᱯᱷᱮᱢᱮᱞᱤ ᱨᱮᱱ ᱪᱮᱫ ᱞᱮᱠᱟ ᱟᱢᱮᱢ ᱦᱤᱱᱫᱩ ᱠᱚᱨᱚᱱ ᱟᱠᱟᱫ ᱠᱚᱣᱟ᱾ ᱟᱫᱚ ᱟᱢ ᱫᱚ ᱪᱮᱫ ᱞᱮᱠᱟᱛᱮ ᱥᱟᱱᱛᱟᱞ ᱫᱚᱢ ᱦᱩᱭᱩᱜ ᱠᱟᱱᱟ? ᱟᱨ ᱟᱢ ᱫᱚ ᱤᱥᱟᱹᱭ ᱦᱚᱲᱮᱢ ᱢᱮᱛᱟᱣ ᱠᱚᱣᱟ, ᱠᱨᱤᱥᱪᱟᱱᱮᱢ ᱢᱮᱛᱟᱣ ᱠᱚᱣᱟ, ᱟᱞᱮᱭᱟᱜ ᱥᱚᱝᱥᱠᱨᱤᱛᱤ ᱠᱚ ᱵᱟᱨᱵᱟᱫᱮᱫ ᱠᱟᱱᱟ, ᱡᱟᱵᱠᱤ ᱟᱢ ᱦᱤᱱᱫᱩ ᱠᱚᱨᱚᱱ ᱠᱟᱛᱮ ᱠᱷᱩᱫ ᱟᱢᱟᱜ ᱥᱚᱝᱥᱠᱨᱤᱛᱤᱢ ᱵᱟᱨᱵᱟᱫ ᱠᱟᱫᱟ᱾ ᱢᱟᱨᱮ ᱦᱟᱯᱲᱟᱢ ᱠᱚ ᱢᱮᱱᱫᱟ, ᱞᱟᱦᱟᱛᱮ ᱦᱚᱲ ᱦᱚᱯᱚᱱ ᱫᱚ ᱠᱩᱢᱵᱽᱲᱩ ᱦᱚᱸ ᱵᱟᱠᱚ ᱠᱩᱢᱵᱽᱲᱩᱭᱮᱫ ᱠᱟᱱ ᱛᱟᱦᱮᱱᱟ, ᱢᱮᱱᱠᱷᱟᱱ ᱱᱤᱭᱟᱹ ᱠᱩᱢᱵᱽᱲᱩ ᱱᱩᱠᱩ ᱫᱤᱠᱩ ᱴᱷᱮᱡ ᱠᱷᱚᱡ ᱜᱮᱠᱚ ᱪᱮᱫ ᱟᱠᱟᱫᱟ᱾ ᱟᱨ ᱠᱚ ᱢᱮᱱᱫᱟ, ᱫᱤᱠᱩ ᱯᱩᱥᱤ ᱟᱞᱮ ᱛᱟᱞᱟᱨᱮ ᱵᱟᱠᱚ ᱛᱟᱦᱮᱸ ᱞᱮᱱ ᱠᱷᱟᱡ ᱟᱞᱮ ᱥᱩᱞᱩᱠ ᱛᱮᱞᱮ ᱛᱟᱦᱮᱸ ᱠᱚᱜ ᱠᱮᱭᱟ, ᱵᱩᱜᱤ ᱜᱮᱞᱮ ᱛᱟᱦᱮᱸ ᱠᱚᱜ ᱠᱮᱭᱟ᱾ ᱡᱟᱵ ᱢᱟᱨᱮ ᱦᱟᱯᱲᱟᱢ ᱱᱤᱭᱟᱹ ᱡᱤᱱᱤᱥ ᱠᱚ ᱧᱮᱞ ᱩᱨᱩᱢᱮᱫ ᱠᱟᱱᱟ ᱡᱮ ᱫᱤᱠᱩ ᱦᱚᱛᱮ ᱛᱮᱜᱮ ᱦᱚᱲ ᱦᱚᱯᱚᱱ ᱛᱟᱞᱟᱨᱮ ᱵᱟᱹᱲᱤᱡ ᱦᱮᱡ ᱮᱱᱟ ᱟᱨ ᱫᱤᱠᱩ ᱪᱚᱞᱛᱮ ᱛᱮᱜᱮ ᱦᱚᱲ ᱦᱚᱯᱚᱱ ᱠᱚ ᱵᱟᱨᱵᱟᱫ ᱮᱱᱟ, ᱛᱚᱵᱮ ᱫᱩᱥᱢᱟᱱ ᱫᱚ ᱚᱠᱚᱭ ᱠᱟᱱᱟ ᱠᱚ? ᱫᱩᱥᱢᱟᱱ ᱫᱚ ᱫᱤᱠᱩ ᱠᱟᱱ ᱜᱮᱭᱟ ᱠᱚ᱾ ᱟᱨ ᱱᱤᱛᱚᱜ ᱟᱢ ᱫᱩᱥᱢᱟᱱᱟᱜ ᱡᱚᱢ ᱠᱟᱛᱮ ᱮᱢ ᱢᱮᱱᱫᱟ ᱡᱮ ᱟᱵᱚ ᱫᱚ ᱫᱤᱠᱩ ᱞᱮᱠᱟᱜ ᱵᱚᱱ᱾ ᱛᱤᱱᱟᱹᱜ ᱵᱚᱠᱟ ᱦᱚᱲ ᱟᱢ ᱫᱚ᱾ ᱦᱤᱱᱫᱩ ᱥᱚᱝᱥᱠᱨᱤᱛᱤ ᱨᱮ ᱜᱩᱨᱤᱡ ᱡᱚᱢ ᱦᱚᱸ ᱢᱮᱱᱟᱜᱼᱟ᱾ ᱜᱩᱨᱤᱡ ᱡᱚᱢ ᱢᱮ, ᱥᱮ ᱜᱩᱨᱤᱡ ᱡᱚᱢ ᱡᱚᱢ ᱛᱮᱜᱮ ᱟᱢᱟᱜ ᱵᱚᱦᱚᱜ ᱫᱚ ᱱᱚᱝᱠᱟ ᱟᱠᱟᱱ ᱛᱟᱢᱟ? ᱠᱨᱤᱥᱪᱟᱱ ᱵᱟᱠᱚ ᱛᱟᱦᱮᱸ ᱞᱮᱱ ᱠᱷᱟᱡ ᱱᱤᱛ ᱦᱚᱸ ᱟᱢ ᱥᱩᱠᱨᱤᱢ ᱜᱩᱯᱤ ᱠᱮᱠᱚ ᱠᱮᱭᱟ ᱟᱨ ᱱᱤᱪᱮ ᱡᱟᱭᱜᱟ ᱨᱮᱜᱮᱢ ᱛᱟᱦᱮᱸ ᱠᱚᱜ ᱠᱮᱭᱟ, ᱚᱠᱟ ᱦᱤᱱᱫᱩ ᱫᱷᱚᱨᱚᱢ ᱨᱮᱱ ᱦᱚᱲ ᱢᱮᱱᱮᱫ ᱛᱟᱦᱮᱱ ᱠᱚ, ᱩᱱᱠᱩᱣᱟᱜ ᱡᱮ ᱩᱫᱽᱫᱮᱥᱥᱚ ᱛᱟᱦᱮᱸ ᱠᱟᱱ, ᱟᱢ ᱫᱚ ᱵᱟᱝ ᱫᱚᱢ ᱯᱟᱲᱦᱟᱣ ᱫᱟᱲᱮᱭᱟᱜ, ᱵᱟᱝ ᱫᱚ ᱩᱱᱠᱩ ᱥᱛᱚᱨ ᱨᱮᱢ ᱦᱮᱡ ᱫᱟᱲᱮᱭᱟᱜ᱾ ᱢᱮᱱᱠᱷᱟᱱ ᱠᱨᱤᱥᱪᱟᱱ ᱜᱮ ᱚᱱᱟ ᱥᱛᱚᱨ ᱠᱚ ᱮᱢᱟᱜ ᱢᱮᱭᱟ, ᱟᱢ ᱞᱟᱹᱜᱤᱫ ᱥᱠᱩᱞ, ᱠᱚᱞᱮᱡᱽ, ᱦᱟᱥᱯᱟᱛᱟᱞ ᱠᱚ ᱠᱷᱩᱞᱟᱹᱣ ᱠᱮᱫᱟ, ᱛᱟᱠᱤ ᱥᱟᱱᱟᱢ ᱥᱩᱠ ᱥᱩᱵᱤᱫᱷᱟ ᱟᱢᱮᱢ ᱧᱟᱢ ᱫᱟᱲᱮᱭᱟᱜ ᱟᱨ ᱢᱤᱫ ᱫᱤᱱ ᱦᱤᱞᱳᱜ ᱟᱢᱮᱢ ᱵᱟᱲᱦᱟᱣ ᱫᱟᱲᱮᱭᱟᱜ ᱟᱨ ᱩᱱᱠᱩ ᱵᱟᱨᱟᱵᱟᱨᱤᱢ ᱦᱩᱭ ᱫᱟᱲᱮᱭᱟᱜ, ᱚᱠᱚᱭ ᱟᱢ ᱫᱚᱠᱚ ᱥᱟᱱᱛᱷᱟᱣ ᱞᱮᱫ ᱢᱮ, ᱚᱠᱚᱭ ᱟᱢ ᱥᱤᱠᱪᱷᱟ ᱨᱮᱱᱟᱜ ᱚᱫᱷᱤᱠᱟᱨ ᱵᱟᱠᱚ ᱮᱢᱟᱢᱮ ᱛᱟᱦᱮᱸᱫ, ᱟᱢᱟᱜ ᱴᱮᱞᱮᱱᱴ ᱠᱚ ᱫᱟᱵᱟᱣ ᱟᱠᱟᱫ ᱛᱟᱦᱮᱸᱫ᱾ ᱟᱨ ᱱᱤᱛᱚᱜ ᱫᱚ ᱟᱢ ᱠᱨᱤᱥᱪᱟᱱ ᱜᱮᱢ ᱫᱳᱥᱤᱭᱮᱫ ᱠᱚ ᱠᱟᱱᱟ, ᱚᱠᱚᱭ ᱟᱢ ᱱᱤᱱᱟᱹᱜ ᱥᱛᱚᱨ ᱫᱷᱟᱹᱨᱤᱡ ᱮ ᱨᱟᱠᱟᱵ ᱠᱮᱫ ᱢᱮᱭᱟ᱾ ᱟᱢᱟᱜ ᱢᱚᱱᱮ ᱨᱮᱜᱮ ᱠᱷᱳᱴ ᱢᱮᱱᱟᱜᱼᱟ, ᱦᱤᱱᱫᱩ ᱫᱷᱚᱨᱢᱟᱜ ᱮᱢ ᱡᱚᱢ ᱫᱟ, ᱩᱱᱠᱩᱣᱟᱜ ᱮᱢ ᱫᱟᱞᱟᱞᱤᱭᱮᱫᱟ, ᱪᱮᱫᱟᱜ ᱡᱮ ᱩᱱᱠᱩ ᱠᱚ ᱥᱟᱱᱛᱷᱟᱣ ᱠᱮᱫ ᱢᱮ ᱨᱮᱦᱚᱸ ᱩᱱᱠᱩ ᱜᱮᱢ ᱯᱨᱚᱢᱳᱴ ᱠᱚ ᱠᱟᱱᱟ᱾ ᱤᱥᱟᱹᱭ ᱦᱚᱲ ᱫᱷᱚᱨᱚᱢ ᱨᱮᱭᱟᱜ ᱯᱨᱚᱪᱟᱨ ᱠᱚ ᱯᱨᱚᱪᱟᱨ ᱫᱟ, ᱪᱮᱫᱟᱜ ᱥᱮ ᱟᱢ ᱵᱟᱧᱪᱟᱣ ᱮᱢ ᱧᱟᱢ᱾ ᱩᱱᱤ ᱮᱠᱢᱟᱛᱨ ᱤᱥᱚᱨᱟᱜ ᱜᱮᱞᱮ ᱯᱨᱚᱪᱟᱨ ᱫᱟ, ᱚᱠᱚᱭ ᱫᱚ ᱱᱤᱭᱟᱹ ᱚᱛ ᱟᱨ ᱥᱮᱨᱢᱟ ᱵᱟᱱᱟᱣ ᱠᱮᱫ ᱟᱨ ᱚᱱᱟᱨᱮ ᱛᱤᱱᱟᱹᱜ ᱢᱮᱱᱟᱜ ᱠᱚ ᱥᱟᱱᱟᱢᱮ ᱵᱟᱱᱟᱣ ᱠᱮᱫ ᱠᱚ᱾ ᱟᱨ ᱟᱵᱚ ᱢᱤᱢᱤᱫ ᱢᱟᱱᱣᱟ ᱤᱥᱚᱨ ᱥᱟᱢᱟᱝ ᱨᱮᱵᱚᱱ ᱵᱟᱹᱲᱤᱡ ᱵᱚᱱ ᱠᱟᱹᱢᱤ ᱠᱮᱫ ᱛᱮ, ᱢᱤᱢᱤᱫ ᱱᱤᱛ ᱦᱚᱸ ᱵᱟᱹᱲᱤᱡ ᱠᱟᱹᱢᱤ ᱨᱮ ᱢᱮᱱᱟᱜ ᱵᱚᱱᱟ, ᱡᱮᱥᱮ ᱟᱢ ᱚᱱᱫᱷᱚᱵᱤᱥᱣᱟᱥ ᱨᱮ ᱢᱮᱱᱟᱢᱟ ᱟᱨ ᱵᱟᱨ ᱵᱟᱨ ᱫᱟᱲᱮᱭᱮᱢ ᱥᱟᱢᱟᱝ ᱮᱫ ᱠᱟᱱᱟ, ᱢᱮᱱᱠᱷᱟᱱ ᱡᱤᱥᱩ ᱢᱟᱹᱥᱤ ᱜᱮ ᱥᱟᱱᱟᱢ ᱢᱟᱱᱣᱟ ᱠᱚ ᱞᱟᱹᱜᱤᱫ ᱢᱤᱫ ᱫᱷᱟᱣ ᱨᱮ ᱫᱟᱲᱮ ᱥᱟᱢᱟᱝ ᱠᱟᱱᱛᱮ, ᱟᱜᱟᱨ ᱩᱱᱤ ᱟᱢᱮᱢ ᱟᱸᱜᱚᱪ ᱮᱫᱮ ᱠᱟᱱ ᱠᱷᱟᱡ, ᱟᱢ ᱵᱩᱜᱤ ᱵᱟᱧᱪᱟᱣᱮᱢ ᱧᱟᱢ ᱫᱟᱲᱮᱭᱟᱜᱼᱟ᱾ ᱢᱚᱛᱞᱚᱵ, ᱦᱤᱡᱩᱜ ᱠᱟᱱ ᱚᱠᱟ ᱱᱚᱨᱚᱠ ᱨᱮᱱᱟᱜ ᱫᱟᱱᱰ, ᱚᱱᱟ ᱠᱷᱚᱡ ᱟᱢ ᱵᱟᱧᱪᱟᱣᱮᱢ ᱧᱟᱢ ᱫᱟᱲᱮᱭᱟᱜᱼᱟ᱾ ᱱᱤᱭᱟᱹ ᱫᱚ ᱱᱩᱠᱥᱟᱱ ᱫᱚ ᱵᱟᱠᱚ ᱢᱮᱛᱟᱜᱼᱟ, ᱵᱚᱞᱠᱤ ᱵᱟᱨᱵᱟᱫᱚᱜ ᱠᱷᱚᱡ ᱵᱟᱧᱪᱟᱣ ᱠᱚ ᱢᱮᱛᱟᱜᱼᱟ᱾ ᱟᱢ ᱡᱚᱢ ᱠᱟᱹᱢᱤᱭᱮᱫ ᱠᱟᱱ ᱛᱟᱦᱮᱸᱫ ᱞᱟᱦᱟᱛᱮ, ᱤᱥᱚᱨᱮ ᱢᱮᱱᱫᱟ, ᱟᱢᱟᱜ ᱵᱮᱵᱩᱡᱽ ᱪᱚᱞᱛᱮ ᱛᱮ ᱚᱱᱟ ᱠᱟᱹᱢᱤ ᱠᱚᱨᱮ ᱫᱚ ᱫᱷᱮᱭᱟᱱ ᱵᱟᱭ ᱮᱢ ᱞᱮᱫᱟ, ᱢᱮᱱᱠᱷᱟᱱ ᱱᱤᱛᱚᱜ ᱮ ᱢᱮᱱᱮᱫ ᱠᱟᱱᱟ ᱡᱮ ᱟᱢ ᱤᱥᱚᱨ ᱵᱟᱰᱟᱭᱮᱢ ᱟᱨ ᱩᱱᱤ ᱡᱤᱥᱩ ᱢᱟᱹᱥᱤ ᱵᱟᱰᱟᱭᱮᱢ, ᱚᱠᱚᱭ ᱫᱚ ᱟᱢ ᱞᱟᱹᱜᱤᱫ ᱢᱟᱭᱟᱢᱮ ᱡᱚᱨᱚ ᱟᱠᱟᱫ ᱟᱢᱟᱜ ᱵᱟᱧᱪᱟᱣ ᱠᱷᱟᱹᱛᱤᱨ ᱛᱮ᱾ ᱠᱚᱱᱵᱷᱟᱨᱴᱮᱰ ᱠᱨᱤᱥᱪᱟᱱᱟᱜ ᱡᱟ ᱚᱵᱚᱥᱛᱟ ᱛᱟᱠᱚ, ᱱᱚᱜᱼᱚ ᱱᱚᱝᱠᱟ ᱡᱩᱫᱤ ᱠᱚ ᱮᱱᱮᱡ ᱵᱟᱲᱟᱭᱟ, ᱟᱹᱰᱤ ᱞᱟᱡᱟᱣ ᱜᱮ ᱵᱩᱡᱷᱟᱹᱜ ᱠᱟᱱᱟ᱾ ᱱᱩᱠᱩ ᱫᱚᱠᱚ ᱞᱟᱹᱭᱮᱫ ᱫᱚ, ᱟᱹᱰᱤ ᱱᱟᱯᱟᱭ ᱥᱚᱢᱟᱡᱽ ᱨᱮᱞᱮ ᱦᱮᱡ ᱟᱠᱟᱱᱟ, ᱱᱚᱣᱟ ᱛᱟᱠᱚ ᱥᱚᱢᱟᱡᱽ᱾ ᱱᱚᱰᱮ ᱱᱟᱯᱟᱭ ᱫᱚᱝ ᱞᱟᱜᱽᱲᱮ ᱠᱚ ᱮᱱᱮᱡᱮᱫ ᱛᱟᱦᱮᱸᱫ, ᱟᱨ ᱚᱸᱰᱮ ᱪᱟᱞᱟᱣ ᱠᱟᱛᱮ ᱱᱚᱜᱼᱚ ᱱᱚᱝᱠᱟ ᱦᱟᱹᱲᱩ ᱞᱮᱠᱟ ᱠᱚ ᱫᱚᱱ ᱵᱟᱲᱟᱭᱮᱫᱟ᱾ ᱟᱯᱮ ᱜᱮ ᱧᱮᱞ ᱛᱟᱵᱚᱱ ᱯᱮ, ᱵᱟᱨᱭᱟ ᱮᱱᱮᱡ ᱤᱧ ᱮᱢ ᱠᱮᱫᱟ, ᱚᱠᱟ ᱮᱱᱮᱡ ᱵᱷᱟᱜᱮ ᱧᱮᱞᱚᱜ ᱠᱟᱱᱟ᱾ ᱡᱚ ᱵᱷᱤᱰᱤᱭᱳᱢ ᱩᱫᱩᱜ ᱮᱫ ᱠᱟᱱᱟ, ᱱᱤᱭᱟᱹ ᱵᱷᱤᱰᱤᱭᱳ ᱨᱮᱱᱟᱜ ᱡᱟᱦᱟᱱ ᱯᱨᱚᱢᱟᱱ ᱢᱮᱱᱟᱜᱼᱟ ᱡᱮ ᱱᱤᱭᱟᱹ ᱫᱚ ᱠᱨᱤᱥᱪᱟᱱ ᱫᱷᱚᱨᱚᱢ ᱨᱮᱱᱟᱜ ᱠᱟᱱᱟ? ᱱᱚᱝᱠᱟ ᱡᱤᱱᱤᱥ ᱢᱟ ᱦᱟᱨᱮᱠ ᱫᱷᱚᱨᱚᱢ ᱨᱮᱱ ᱦᱚᱲ ᱠᱚ ᱪᱤᱠᱟᱹᱭᱮᱫ ᱠᱟᱱ᱾ ᱟᱨ ᱪᱮᱫ ᱮ ᱢᱮᱱᱮᱫ ᱠᱟᱱᱟ? ᱦᱟᱹᱲᱩ ᱞᱮᱠᱟ ᱮᱱᱮᱡ, ᱦᱟᱹᱲᱩ ᱞᱮᱠᱟ ᱮᱱᱮᱡ ᱫᱚ ᱱᱤᱭᱟᱹ ᱠᱚ ᱢᱮᱛᱟᱜᱼᱟ᱾ ᱱᱤᱭᱟᱹ ᱵᱷᱤᱰᱤᱭᱳ ᱩᱫᱩᱜ ᱠᱟᱛᱮ ᱮᱢ ᱢᱮᱱᱮᱫ ᱠᱟᱱᱟ ᱡᱮ ᱦᱚᱲ ᱦᱚᱯᱚᱱ ᱫᱚ ᱱᱚᱜᱼᱚᱭ ᱱᱚᱝᱠᱟ ᱮᱱᱮᱡ ᱡᱟᱹᱨᱩᱲ ᱠᱟᱱ ᱛᱟᱠᱚᱣᱟ᱾ ᱱᱤᱭᱟᱹ ᱵᱷᱤᱰᱤᱭᱳ ᱨᱮᱜᱮ ᱢᱤᱫᱴᱮᱱ ᱵᱤᱴᱤ ᱜᱤᱫᱽᱨᱟᱹ ᱡᱤᱱᱥ ᱦᱚᱨᱚᱜ ᱠᱟᱛᱮ ᱮᱱᱮᱡᱚᱜ ᱠᱟᱱᱟ᱾ ᱪᱮᱫ ᱡᱤᱱᱥ ᱦᱚᱨᱚᱜ ᱠᱟᱛᱮ ᱮᱱᱮᱡ ᱫᱚ ᱦᱚᱲ ᱦᱚᱯᱚᱱᱟᱜ ᱥᱚᱝᱥᱠᱨᱤᱛᱤ ᱠᱟᱱᱟ? ᱡᱤᱱᱥ ᱦᱚᱨᱚᱜ ᱠᱟᱛᱮ ᱮᱱᱮᱡ ᱫᱚ ᱪᱮᱫ ᱟᱢ ᱜᱚᱲᱚᱢ ᱵᱩᱲᱦᱤ ᱪᱮᱫ ᱟᱠᱟᱫ ᱠᱚᱣᱟ? ᱱᱚᱜᱼᱚ ᱱᱚᱝᱠᱟ ᱡᱩᱫᱤ ᱠᱚ ᱮᱱᱮᱡ ᱵᱟᱲᱟᱭᱟ, ᱟᱹᱰᱤ ᱞᱟᱡᱟᱣ ᱜᱮ ᱵᱩᱡᱷᱟᱹᱜ ᱠᱟᱱᱟ᱾ ᱠᱨᱤᱥᱪᱟᱱᱟᱜ ᱵᱷᱤᱰᱤᱭᱳ ᱢᱮᱱ ᱠᱟᱛᱮ ᱨᱮᱱᱰᱟᱢ ᱵᱷᱤᱰᱤᱭᱳᱢ ᱩᱫᱩᱜ ᱮᱫ ᱠᱟᱱᱟ ᱟᱨᱮᱢ ᱢᱮᱱᱫᱟ, ᱱᱩᱠᱩ ᱠᱚ ᱮᱱᱮᱡ ᱠᱟᱱ ᱠᱷᱟᱡ ᱤᱧ ᱫᱚ ᱞᱟᱡᱟᱣ ᱤᱧ ᱵᱩᱡᱷᱟᱹᱣᱮᱫ ᱠᱟᱱᱟ᱾ ᱪᱮᱫᱟᱜ ᱞᱟᱡᱟᱣ ᱮᱢ ᱵᱩᱡᱷᱟᱹᱣᱮᱫ ᱠᱟᱱᱟ? ᱠᱨᱤᱥᱪᱟᱱ ᱢᱟ ᱟᱢᱨᱮᱱ ᱢᱟᱠᱚ ᱵᱟᱝ ᱠᱟᱱ, ᱫᱚ ᱞᱟᱡᱟᱣ ᱪᱮᱫᱟᱜ ᱮᱢ ᱟᱹᱭᱠᱟᱹᱣᱮᱫ ᱠᱟᱱᱟ? ᱞᱟᱡᱟᱣ ᱫᱚ ᱟᱢ ᱫᱚ ᱱᱤᱭᱟᱹ ᱨᱮ ᱟᱹᱭᱠᱟᱹᱣ ᱡᱟᱹᱨᱩᱲ ᱠᱟᱱ ᱛᱟᱢᱟ᱾ ᱦᱚᱯᱚᱱ ᱮᱨᱟᱢ ᱫᱚ ᱪᱮᱫ ᱯᱟᱹᱧᱪᱤ ᱵᱟᱸᱫᱮ ᱠᱟᱛᱮ ᱞᱟᱜᱽᱬᱮ ᱮᱱᱮᱡᱚᱜ ᱠᱟᱱᱟ? ᱦᱚᱲ ᱦᱚᱯᱚᱱᱟᱜ ᱥᱚᱝᱥᱠᱨᱤᱛᱤ ᱵᱟᱧᱪᱟᱣ ᱫᱚ ᱱᱚᱜᱼᱚ ᱱᱚᱝᱠᱟ ᱜᱮᱢ ᱪᱮᱫ ᱠᱟᱣᱫᱮᱭᱟ? ᱫᱩᱱᱤᱭᱟᱹ ᱨᱮᱱ ᱦᱚᱲ ᱫᱚ ᱵᱟᱫᱽ ᱨᱮ ᱜᱮᱭᱟᱱ ᱮᱢᱟᱣᱟᱠᱚ ᱢᱮ, ᱯᱟᱦᱞᱮ ᱟᱢᱟᱜ ᱚᱲᱟᱜ ᱥᱟᱢᱵᱲᱟᱣ ᱢᱮ᱾ ᱵᱷᱤᱰᱤᱭᱳ ᱥᱮᱭᱟᱨ ᱞᱟᱹᱜᱤᱫ ᱫᱚ ᱵᱟᱹᱧ ᱢᱮᱱ ᱵᱟᱲᱟᱭᱟ, ᱢᱮᱱᱠᱷᱟᱱ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱠᱚ ᱵᱟᱲᱟᱭ ᱫᱟᱲᱮᱭᱟᱜ ᱟᱨ ᱱᱩᱭ ᱫᱤᱞᱤᱯ ᱥᱚᱨᱮᱱᱟᱜ ᱡᱚ ᱫᱟᱞᱟᱞᱤ ᱠᱟᱱᱟ, ᱡᱚᱛᱚ ᱦᱚᱲ ᱠᱚ ᱵᱟᱰᱟᱭ ᱫᱟᱲᱮᱭᱟᱜ᱾ ᱢᱟ ᱛᱚᱵᱮ ᱡᱚᱛᱚ ᱠᱚ ᱡᱚᱦᱟᱨ᱾